ᱩᱱᱠᱩ ᱞᱮᱠᱟ, ᱛᱟᱨ ᱢᱟᱱᱮ ᱚᱱᱟ ᱫᱚ ᱚᱥᱞᱤᱞ ᱮᱱᱮᱡ ᱠᱟᱱᱟ ᱚᱱᱟ ᱫᱚ᱾ ᱮᱠᱫᱚᱢ᱾ ᱟᱵᱚᱣᱟᱜ ᱥᱚᱜᱚᱲ, ᱦᱮᱸ, ᱦᱮᱸ? ᱰᱨᱮᱥ ᱨᱮᱱᱟᱜ ᱴᱷᱤᱠᱟᱹᱱ ᱵᱟᱝ ᱛᱟᱦᱮᱱᱟ᱾ ᱛᱟᱦᱞᱮ ᱱᱚᱜᱼᱚ ᱱᱟ ᱠᱚ ᱪᱮᱫᱟᱜ ᱱᱤᱛᱚᱜ ᱦᱚᱸ ᱟᱵᱚ ᱪᱮᱫᱟᱜ ᱠᱚ ᱠᱚᱫᱚᱨᱮᱫ ᱵᱚᱱᱟ? ᱟᱵᱚᱣᱟᱜ ᱱᱚᱜᱼᱚ ᱱᱟ ᱠᱚ ᱠᱚᱫᱚᱨ ᱞᱮᱠᱟᱱ ᱜᱮ ᱡᱤᱱᱤᱥ ᱠᱟᱱᱟ᱾ ᱟᱫᱚ ᱱᱚᱣᱟ ᱱᱩᱱᱟᱹᱜ ᱢᱤᱫᱴᱟᱝ ᱥᱚᱢᱯᱚᱫ ᱠᱟᱱᱟ, ᱱᱚᱣᱟ ᱵᱚᱱ ᱟᱫ ᱦᱚᱪᱚᱭᱟ ᱱᱤᱛᱚᱜ? ᱟᱨ ᱚᱱᱟ ᱟᱫ ᱨᱮ ᱛᱮᱦᱮᱧ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱥᱟᱵ ᱢᱮ ᱟᱢᱮᱢ ᱮᱠᱞᱟᱢ ᱞᱟᱹᱭ ᱞᱮᱠᱷᱟᱱ ᱫᱚ ᱟᱢᱮᱢ ᱯᱨᱚᱛᱤᱵᱟᱫ ᱞᱮᱠᱷᱟᱱ ᱟᱢᱮᱢ ᱵᱟᱹᱲᱤᱡᱚᱜᱼᱟ᱾ ᱦᱚᱸᱜᱼᱚᱱᱟ ᱡᱤᱱᱤᱥ ᱜᱮᱛᱚ ᱥᱟᱵ ᱫᱚᱦᱚ ᱨᱮᱱᱟᱜ ᱨᱤᱠᱟᱹᱭ ᱫᱟᱵᱚᱱ ᱮᱵᱚᱝ ᱡᱟᱛᱮ ᱟᱞᱚ ᱟᱫᱚᱜ ᱛᱟᱵᱚᱱ᱾ ᱟᱵᱚ ᱫᱚ ᱟᱵᱚᱣᱟᱜ ᱠᱟᱹᱢᱤ ᱵᱚᱱ ᱠᱟᱹᱢᱤ ᱤᱫᱤᱭᱟ, ᱛᱟᱛᱮ ᱛᱤᱱᱟᱹᱜ ᱵᱚᱱ ᱫᱚᱦᱚ ᱫᱟᱲᱮᱭᱟᱜᱼᱟ ᱵᱟᱵᱚᱱ ᱫᱚᱦᱚ ᱫᱟᱲᱮᱭᱟᱜᱼᱟ ᱚᱱᱟ ᱫᱚ ᱯᱚᱨᱮᱱᱟᱜ ᱠᱟᱛᱷᱟ ᱠᱟᱱᱟ, ᱠᱤᱱᱛᱩ ᱟᱵᱚᱣᱟᱜ ᱠᱟᱹᱢᱤ ᱡᱮ ᱢᱤᱫ ᱥᱚᱢᱚᱭ ᱱᱩᱠᱩ ᱠᱚ ᱦᱚᱲ ᱠᱚ ᱨᱚᱲ ᱞᱮᱫᱟ ᱱᱚᱣᱟ ᱵᱟᱠᱷᱨᱟ ᱛᱮ, ᱦᱮᱸ, ᱡᱮ ᱟᱵᱚᱣᱟᱜ ᱠᱟᱞᱪᱟᱨᱟᱞ ᱡᱟᱦᱟᱸ ᱤᱭᱟᱹ ᱠᱟᱱ ᱛᱟᱵᱚᱱᱟ ᱚᱱᱟ ᱵᱚᱱ ᱵᱟᱧᱪᱟᱣ ᱫᱚᱦᱚᱭᱟ, ᱱᱚᱝᱠᱟᱱᱟᱜ ᱠᱟᱛᱷᱟ ᱠᱚ ᱨᱚᱲ ᱞᱟᱜᱼᱟ᱾ ᱠᱟᱨᱚᱱ ᱠᱮᱱᱫᱨᱤᱭᱚ ᱡᱟᱦᱟᱸ ᱦᱚᱸ ᱚᱱᱠᱟ ᱛᱚᱫᱚᱱᱛᱚ ᱠᱚ ᱤᱭᱟᱹ ᱠᱚ ᱛᱟᱦᱮᱱᱟᱠᱚ, ᱩᱱᱠᱩ ᱠᱚ ᱵᱷᱚᱵᱤᱥᱥᱚᱛ ᱨᱮ ᱛᱚ ᱦᱚᱸᱜᱼᱚ ᱱᱟ ᱯᱨᱚᱵᱷᱟᱵᱽ ᱧᱩᱨᱩᱜ ᱜᱮᱭᱟ ᱱᱟᱦᱟᱜ ᱢᱤᱫ ᱫᱤᱱ ᱵᱟᱝ ᱢᱤᱫ ᱫᱤᱱ ᱫᱚ, ᱡᱮ ᱟᱯᱮᱭᱟᱜ ᱩᱠᱩᱨ ᱛᱟᱯᱮ ᱳᱞᱰᱮᱥᱴ ᱠᱟᱞᱪᱟᱨ᱾ ᱛᱟᱲᱟᱢ ᱛᱮ ᱪᱮᱫᱟᱜ ᱵᱟᱯᱮ ᱪᱟᱞᱟᱜ ᱠᱟᱱᱟ ᱥᱮ ᱰᱟᱹᱝᱨᱤ ᱜᱟᱹᱰᱤ ᱛᱮ ᱪᱮᱫᱟᱜ ᱵᱟᱯᱮ ᱪᱟᱞᱟᱜ ᱠᱟᱱᱟ? ᱱᱚᱣᱟ ᱠᱚᱫᱚ ᱠᱟᱞᱪᱟᱨᱟᱞ ᱟᱵᱚᱣᱟᱜ ᱢᱤᱫᱴᱟᱝ ᱡᱟᱦᱟᱸ CRI ᱡᱟᱦᱟᱸ ᱨᱤᱯᱳᱨᱴ ᱮ ᱮᱢᱟᱭ, ᱚᱱᱟ ᱠᱚᱜᱮ ᱛᱚ ᱨᱤᱯᱳᱨᱴ ᱮ ᱮᱢᱟ᱾ ᱟᱢ ᱡᱮ ᱢᱟᱨᱮᱭᱟᱜ ᱟᱢᱟᱜ ᱤᱭᱟᱹ ᱛᱤᱱᱟᱹᱜ ᱮᱢ ᱥᱟᱵ ᱫᱚᱦᱚ ᱫᱟᱲᱮ ᱠᱟᱣᱫᱟ, ᱛᱤᱱᱟᱹᱜ ᱮᱢ ᱥᱟᱵ ᱫᱚᱦᱚ ᱫᱟᱲᱮ ᱠᱟᱣᱫᱟ ᱥᱮᱢ ᱟᱫ ᱪᱟᱵᱟᱣ ᱠᱟᱫᱟ? ᱟᱫᱚ ᱡᱟᱦᱟᱸ ᱠᱚᱫᱚ ᱵᱟᱝ ᱢᱚᱰᱤᱯᱷᱟᱭ ᱞᱮᱠᱷᱟᱡ ᱜᱮ ᱵᱟᱝ ᱜᱟᱱᱚᱜᱼᱟ, ᱚᱱᱠᱟᱱᱟᱜ ᱦᱚᱭᱛᱳ ᱢᱚᱰᱤᱯᱷᱟᱭᱚᱜ ᱠᱟᱱᱟ ᱚᱴᱳᱢᱮᱴᱤᱠᱮᱞᱤ, ᱠᱤᱱᱛᱩ ᱡᱟᱦᱟᱸ ᱢᱚᱰᱤᱯᱷᱟᱭ ᱞᱮᱠᱷᱟᱡ ᱟᱢᱮᱢ ᱟᱫᱚᱜᱼᱟ, ᱚᱱᱠᱟᱱᱟᱜ ᱫᱚ ᱟᱞᱚᱢ ᱢᱚᱰᱤᱯᱷᱟᱭᱟ᱾ ᱱᱚᱜᱼᱚᱭ ᱡᱮ ᱛᱟᱲᱟᱢ ᱛᱮ ᱪᱟᱞᱟᱜ ᱠᱟᱛᱷᱟ ᱱᱤᱛᱚᱜ ᱫᱚ ᱥᱚᱢᱵᱷᱚᱵ ᱵᱟᱝ ᱠᱟᱱᱟ᱾ ᱦᱮᱸ, ᱥᱟᱵ ᱢᱮ ᱵᱚᱨᱫᱷᱚᱢᱟᱱ ᱵᱟᱸᱠᱩᱲᱟ ᱠᱳᱱᱳ ᱚᱱᱠᱟ ᱵᱟᱯᱞᱟ ᱚᱲᱟᱜ ᱥᱮ ᱦᱤᱡᱩᱜ ᱦᱩᱭ ᱠᱟᱱᱟ, ᱚᱸᱰᱮ ᱛᱟᱲᱟᱢ ᱛᱮ ᱪᱟᱞᱟᱜ ᱥᱚᱢᱵᱷᱚᱵ ᱵᱟᱝ ᱠᱟᱱᱟ᱾ ᱟᱫᱚ ᱱᱚᱣᱟ ᱠᱚᱫᱚ ᱚᱱᱟ ᱵᱷᱤᱛᱤᱨ ᱨᱮ ᱚᱨ ᱟᱹᱜᱩ ᱵᱟᱝ ᱜᱟᱱᱚᱜᱼᱟ, ᱚᱱᱟ ᱠᱚᱫᱚ CRI ᱦᱚᱸ ᱵᱟᱭ ᱛᱚᱫᱚᱱᱛᱚᱭᱟ ᱱᱚᱣᱟ ᱠᱚᱫᱚ᱾ ᱠᱤᱱᱛᱩ ᱡᱟᱦᱟᱸ ᱢᱩᱞ ᱢᱩᱞ ᱡᱤᱱᱤᱥᱮ ᱛᱚᱫᱚᱱᱛᱚᱭᱟ, ᱱᱚᱜᱼᱚᱭ ᱮᱱᱮᱡ ᱥᱮᱨᱮᱧ ᱥᱮ ᱩᱱᱤᱭᱟᱜ ᱨᱤᱛᱤ ᱱᱤᱛᱤ, ᱱᱚᱣᱟ ᱠᱚ ᱠᱷᱮᱛᱨᱮ ᱫᱚ ᱵᱚᱫᱞᱟᱣ ᱫᱚ ᱵᱟᱝ ᱜᱟᱱᱚᱜᱼᱟ᱾ ᱱᱚᱣᱟ ᱠᱚᱢ ᱵᱚᱫᱞᱟᱣ ᱠᱟᱜ ᱥᱮ ᱟᱢ ᱪᱟᱵᱟᱭᱮᱱᱟᱢ ᱟᱢ ᱫᱚ᱾ ᱟᱫᱚ CRI ᱡᱟᱦᱟᱸ ᱢᱮᱱᱟᱭᱟ, ᱩᱱᱤ ᱫᱚ ᱵᱟᱭ ᱛᱚᱫᱚᱱᱛᱚᱭᱟ ᱡᱮ ᱱᱩᱭ ᱦᱚᱲ ᱵᱟᱹᱨᱭᱟᱹᱛᱚᱜ ᱵᱟᱥ ᱛᱮ ᱪᱟᱞᱟᱣ ᱞᱮᱱᱟ ᱥᱮ ᱛᱟᱲᱟᱢ ᱛᱮ ᱪᱟᱞᱟᱣ ᱞᱮᱱᱟᱭ᱾ ᱟᱫᱚ ᱚᱱᱟ CRI ᱮᱢ ᱞᱟᱹᱭᱫᱟ, CRI ᱜᱮ ᱪᱮᱫ ᱠᱟᱱᱟ ᱚᱱᱟ ᱜᱮ ᱵᱟᱠᱚ ᱵᱩᱡᱽ᱾ ᱴᱷᱤᱠ, ᱴᱷᱤᱠ᱾ ᱟᱫᱚ ᱫᱤᱞᱤᱯ ᱫᱟ, ᱚᱱᱟ ᱜᱮᱛᱚ ᱞᱤᱧ ᱛᱷᱩᱛᱤ ᱠᱮᱫᱟ ᱡᱮ ᱱᱤᱛᱚᱜ ᱟᱵᱚᱨᱮᱱ ᱦᱚᱲ ᱡᱟᱛᱮ ᱱᱚᱣᱟ ᱨᱮᱱᱟᱜ ᱩᱫᱟᱦᱚᱨᱚᱱ ᱠᱚ ᱫᱮᱠᱷᱟᱣ ᱮᱫᱟ ᱡᱮ, ᱤᱭᱟᱹ, ᱛᱟᱦᱞᱮ ᱥᱮᱫᱟᱭ ᱠᱤ ᱚᱱᱠᱟ ᱠᱟᱛᱮ ᱦᱮᱱᱟᱜ ᱢᱮᱭᱟ? ᱥᱮᱫᱟᱭᱟᱜ ᱡᱟᱦᱟᱸ ᱦᱚᱨᱚᱜ ᱵᱟᱸᱫᱮ, ᱱᱮᱛᱟᱨ ᱛᱚᱢ ᱪᱮᱧᱡᱽ ᱟᱠᱟᱱ ᱫᱚ, ᱯᱟᱞᱴᱟᱣ ᱟᱠᱟᱫ ᱫᱚᱢ᱾ ᱚᱱᱟ ᱤᱭᱟᱹ ᱫᱚ, ᱢᱟᱱᱮ ᱩᱫᱟᱦᱚᱨᱚᱱ ᱠᱚᱫᱚ, ᱢᱟᱱᱮ ᱟᱯᱮ ᱥᱮᱫ ᱡᱟᱦᱟᱸ ᱞᱮᱠᱟ, ᱴᱷᱤᱠ ᱟᱞᱮ ᱥᱮᱫ ᱦᱚᱸ᱾ ᱢᱟᱱᱮ ᱦᱚᱲ ᱫᱚ ᱮᱠᱤ ᱥᱮᱢ ᱠᱚ ᱨᱚᱲᱮᱫ ᱛᱟᱵᱚᱱᱟ᱾ ᱛᱟᱨ ᱢᱟᱱᱮ ᱪᱮᱫ ᱞᱮᱠᱟ? ᱢᱟᱱᱮ ᱦᱚᱲᱟᱜ ᱢᱚᱱᱳᱵᱷᱟᱵ ᱫᱚ ᱢᱟᱱᱮ ᱢᱤᱫ ᱜᱮᱭᱟ, ᱢᱟᱱᱮ ᱵᱷᱤᱱᱟᱹ ᱫᱚ ᱵᱟᱝ ᱠᱟᱱᱟ, ᱮᱠᱤ ᱜᱮᱭᱟ᱾ ᱟᱨ ᱱᱩᱠᱩ ᱥᱟᱵ ᱢᱮ ᱚᱸᱰᱮ ᱡᱟᱦᱟᱸ ᱞᱮᱠᱟ ᱩᱫᱟᱦᱚᱨᱚᱱ ᱠᱚ ᱮᱢ ᱮᱫᱟ, ᱱᱚᱰᱮ ᱦᱚᱸ ᱚᱱᱠᱟ ᱠᱚ ᱩᱫᱟᱦᱚᱨᱚᱱ ᱮᱫᱟ᱾ ᱱᱮᱛᱟᱨ ᱫᱚ ᱪᱟᱞᱟᱜ ᱠᱟᱱ ᱜᱮᱭᱟ, ᱱᱮᱛᱟᱨ ᱫᱚ ᱩᱠᱩᱨ ᱰᱟᱝᱨᱟ ᱜᱟᱹᱰᱤ ᱛᱮᱯᱮ ᱵᱟᱯᱞᱟᱜ ᱠᱟᱱᱟ, ᱛᱟᱦᱞᱮ ᱱᱮᱛᱟᱨ ᱫᱚ ᱜᱟᱹᱰᱤ ᱢᱚᱴᱚᱨ ᱛᱮᱯᱮ ᱵᱟᱯᱞᱟᱜ ᱠᱟᱱ ᱫᱚ᱾ ᱚᱱᱟ ᱠᱷᱟᱹᱛᱤᱨ ᱛᱮ ᱟᱢ ᱫᱚ ᱟᱹᱫᱤᱢ ᱟᱭᱰᱮᱱᱴᱤᱴᱤ ᱮᱢᱟᱢ ᱠᱟᱱᱟᱭ ᱥᱮ? ᱦᱮᱸ, ᱛᱟᱦᱞᱮ ᱮᱨᱯᱚᱨᱮ ᱟᱢᱟᱜ ᱟᱹᱫᱤᱢ ᱟᱭᱰᱮᱱᱴᱤᱴᱤ ᱫᱚ ᱡᱟᱦᱟᱸ ᱠᱚ ᱠᱟᱱᱟ, ᱚᱱᱟ ᱠᱚ ᱡᱩᱫᱤ ᱥᱟᱵ ᱢᱮᱢ ᱵᱚᱫᱚᱞᱟ, ᱛᱟᱦᱞᱮ ᱟᱢᱟᱜ ᱫᱚ ᱫᱷᱟᱹᱨᱛᱤ ᱨᱮ ᱠᱚᱫᱚᱨ ᱫᱚ ᱵᱟᱝ ᱛᱟᱦᱮᱱ ᱛᱟᱢᱟ᱾ ᱱᱤᱛᱚᱜ ᱧᱮᱞ ᱢᱮ, ᱱᱚᱜᱼᱚᱭ ᱡᱟᱦᱟᱸ ᱰᱤᱡᱮ ᱵᱚᱠᱥ ᱛᱮ, ᱦᱮᱸ, ᱠᱚ ᱤᱭᱟᱹᱭᱮᱫᱟ, ᱮᱱᱮᱡ ᱮᱫᱟ ᱠᱚ᱾ ᱛᱟᱦᱞᱮ ᱩᱱᱠᱩ ᱡᱟᱦᱟᱸᱭ ᱠᱚ ᱰᱤᱡᱮ ᱵᱚᱠᱥ ᱛᱮᱠᱚ ᱮᱱᱮᱡ ᱮᱫᱟ, ᱞᱟᱹᱭ ᱫᱟᱠᱚ ᱚᱸᱰᱮ ᱦᱚᱸ ᱴᱟᱢᱟᱠ ᱛᱟᱦᱮᱱ ᱠᱟᱱᱟ ᱛᱚ ᱰᱤᱡᱮ ᱨᱮᱦᱚᱸ, ᱢᱟᱱᱮ ᱵᱚᱠᱥ ᱨᱮ ᱵᱷᱤᱲ ᱨᱮᱦᱚᱸ᱾ ᱮᱭᱟ ᱵᱳᱭ, ᱵᱚᱠᱥ ᱛᱮ ᱡᱩᱫᱤ ᱮᱱᱮᱡ ᱠᱟᱛᱮ ᱚᱱᱟ ᱟᱢᱟᱜ ᱟᱭᱰᱮᱱᱴᱤᱴᱤ ᱛᱟᱦᱮᱸ ᱠᱚᱜᱼᱟ, ᱛᱟᱦᱞᱮ ᱠᱷᱟᱱ ᱫᱚ ᱢᱚᱢᱚᱛᱟ ᱡᱚᱠᱷᱚᱱᱮ ᱠᱷᱚᱠᱚᱡ ᱠᱟᱱᱟ, ᱢᱚᱢᱚᱛᱟ ᱡᱚᱠᱷᱚᱱᱮ ᱦᱤᱡᱩᱜ ᱠᱟᱱᱟ, ᱢᱚᱢᱚᱛᱟ ᱫᱟᱨᱟᱢ ᱞᱟᱹᱜᱤᱫ ᱴᱨᱮᱰᱤᱥᱚᱱᱟᱞ ᱥᱟᱯᱟᱵ ᱟᱛᱮᱫ ᱮᱱᱮᱡ ᱥᱮᱨᱮᱧ ᱠᱚ ᱠᱷᱚᱡᱽ ᱠᱟᱱᱟ, ᱚᱱᱟ ᱞᱟᱹᱜᱤᱫ ᱟᱛᱳ ᱟᱛᱳ ᱠᱚ ᱯᱟᱸᱡᱟᱭᱮᱫ ᱠᱚᱣᱟ ᱡᱮ ᱚᱠᱚᱭ ᱟᱛᱳ ᱨᱮ ᱵᱷᱟᱜᱮ ᱴᱟᱢᱟᱠ ᱠᱚ ᱨᱩᱭᱫᱟ, ᱢᱟᱨᱟᱝ ᱢᱟᱨᱟᱝ ᱴᱟᱢᱟᱠ ᱛᱟᱠᱚ, ᱩᱱᱠᱩ ᱚᱸᱰᱮ ᱵᱷᱟᱲᱟ ᱠᱟᱛᱮ ᱤᱫᱤ ᱠᱚ ᱦᱩᱭᱩᱜᱼᱟ, ᱚᱱᱟ ᱞᱟᱹᱜᱤᱫ ᱯᱩᱭᱥᱟᱹ ᱦᱚᱸ ᱠᱤᱪᱷᱩ ᱮᱢᱟ ᱠᱚ ᱦᱩᱭᱩᱜᱼᱟ᱾ ᱪᱮᱫᱟᱜ ᱵᱟᱝ ᱦᱟᱱᱮ ᱟᱢᱟᱜ ᱦᱟᱱᱮ ᱠᱚᱫᱚᱨ, ᱢᱟᱱᱮ ᱢᱟᱨᱮᱭᱟᱜ ᱮᱢ ᱜᱟᱵᱞᱟ ᱟᱠᱟᱫ ᱫᱚ ᱩᱱᱫᱤᱱᱟᱜ, ᱚᱱᱟ ᱠᱷᱟᱹᱛᱤᱨ ᱜᱮ ᱛᱚ ᱛᱮᱦᱮᱧ ᱢᱩᱠᱠᱷᱚᱢᱚᱱᱛᱨᱤ ᱥᱟᱢᱟᱝ ᱨᱮ ᱟᱢ ᱚᱱᱟ ᱠᱚ ᱜᱟᱵᱞᱟ ᱠᱚ ᱛᱮ, ᱡᱩᱫᱤᱭᱳ ᱤᱧ ᱫᱚ ᱵᱟᱹᱧ ᱥᱟᱯᱳᱨᱴ ᱮᱫᱟ, ᱱᱚᱣᱟ ᱫᱚ ᱤᱫᱤ ᱫᱚ ᱩᱪᱤᱛ ᱵᱟᱝ ᱠᱟᱱᱟ, ᱠᱤᱱᱛᱩ ᱠᱚ ᱪᱟᱞᱟᱜ ᱠᱟᱱᱟ ᱛᱚ ᱟᱵᱚᱨᱮᱱ ᱦᱚᱲ᱾ ᱪᱮᱫᱟᱜ? ᱛᱟᱦᱞᱮ ᱦᱟᱱᱮ ᱴᱨᱮᱰᱤᱥᱚᱱᱟᱞ ᱦᱟᱱᱮ ᱦᱮᱱᱟᱜ ᱛᱟᱠᱚ ᱫᱚ ᱢᱟᱨᱮ, ᱪᱮᱫᱟᱜ ᱭᱟ ᱵᱚᱠᱥ ᱛᱮᱯᱮ ᱮᱱᱮᱡ ᱠᱮᱫᱟ ᱟᱯᱮ? ᱵᱟᱯᱞᱟ ᱚᱲᱟᱜ ᱨᱮ ᱩᱱᱟᱹᱜ ᱵᱚᱠᱥ ᱛᱮᱯᱮ ᱰᱤᱡᱮ ᱯᱮ ᱠᱚᱨᱟᱣ ᱠᱮᱫᱟ, ᱮᱱᱮᱡ ᱠᱮᱫᱟ, ᱩᱱᱠᱩ ᱪᱮᱫᱟᱜ ᱵᱟᱠᱚ ᱤᱫᱤ ᱞᱮᱫ ᱠᱚᱣᱟ ᱵᱟᱪᱷᱟᱣ ᱠᱟᱛᱮ? ᱵᱚᱴᱮ ᱛᱚ᱾ ᱛᱟᱨ ᱢᱟᱱᱮ ᱪᱮᱫ, ᱦᱟᱱᱮ ᱦᱟᱱᱟᱠᱩ ᱦᱚᱲ ᱜᱮ ᱡᱟᱦᱟᱸᱭ ᱦᱟᱸᱜ ᱢᱟᱨᱮ ᱥᱟᱯᱟᱵ ᱠᱚ ᱫᱚᱦᱚ ᱠᱟᱫᱟ, ᱡᱟᱦᱟᱸᱭ ᱴᱟᱢᱟᱠ ᱛᱩᱢᱫᱟᱜ ᱟᱛᱮ ᱠᱚ ᱮᱱᱮᱡ ᱥᱮᱨᱮᱧ ᱫᱟ, ᱩᱱᱠᱩ ᱠᱚ ᱵᱟᱪᱷᱟᱣ ᱠᱟᱛᱮ ᱠᱚ ᱤᱫᱤ ᱠᱮᱫ ᱠᱚᱣᱟ᱾ ᱟᱨ ᱟᱢ ᱡᱩᱫᱤ ᱰᱤᱡᱮ ᱪᱷᱟᱯᱚᱞ ᱠᱚ ᱤᱫᱤ ᱠᱮᱢᱟ ᱛᱚ ᱛᱟᱦᱞᱮ᱾ ᱚᱱᱟ ᱦᱩᱭᱩᱜ ᱠᱟᱱᱟ᱾ ᱚᱱᱠᱟ ᱫᱤᱞᱤᱯ ᱵᱟᱹᱵᱩ, ᱚᱱᱠᱟ ᱫᱚ ᱡᱚᱛᱚ ᱤᱭᱟᱹ ᱨᱟᱭᱱᱟᱛᱷ, ᱚᱱᱠᱟ ᱫᱚ ᱵᱟᱠᱚ ᱤᱫᱤᱭᱮᱫ ᱠᱚᱣᱟ᱾ ᱤᱫᱤᱭᱮᱫ ᱠᱚᱣᱟ ᱠᱚ ᱚᱠᱟ ᱚᱠᱟ ᱟᱛᱳ ᱨᱮ ᱢᱮᱱᱟᱜᱼᱟ, ᱜᱨᱩᱯ ᱨᱮᱜᱮ, ᱮᱠᱫᱚᱢ ᱜᱨᱩᱯ ᱨᱮᱜᱮ ᱥᱤᱞᱯᱤ ᱵᱷᱟᱛᱟ ᱠᱚ ᱧᱟᱢ ᱮᱫᱟ᱾ ᱟᱫᱚ ᱩᱱᱠᱩ ᱥᱤᱞᱯᱤ ᱵᱷᱟᱛᱟ ᱫᱚᱠᱚ ᱵᱟᱲᱟᱭ ᱦᱚᱪᱚ ᱠᱮᱫ ᱠᱚᱣᱟ, ᱱᱚᱰᱮ ᱩᱢᱩᱠ ᱯᱨᱳᱜᱨᱟᱢ ᱦᱩᱭᱩᱜᱼᱟ, ᱚᱸᱰᱮ ᱪᱟᱞᱟᱜ ᱦᱩᱭᱩᱜᱼᱟ᱾ ᱵᱟᱪᱷᱟᱣ ᱠᱟᱛᱮ ᱟᱢ ᱡᱟᱦᱟᱸᱢ ᱞᱟᱹᱭᱫᱟ, ᱚᱱᱠᱟ ᱫᱚ ᱴᱷᱤᱠ ᱵᱟᱝ ᱦᱩᱭᱩᱜ ᱠᱟᱱᱟ᱾ ᱟᱫᱚ ᱢᱤᱫᱴᱟᱝ ᱫᱷᱚᱨᱚ ᱟᱞᱮ ᱟᱛᱳ ᱨᱮ ᱥᱤᱞᱯᱤ ᱵᱷᱟᱛᱟ ᱠᱚ ᱧᱟᱢ ᱫᱟᱠᱚ, ᱡᱟᱦᱟᱸᱭ ᱡᱟᱦᱟᱸᱭ ᱠᱚ ᱥᱤᱞᱯᱤ ᱮᱱᱞᱤᱥᱴᱮᱰ, ᱱᱚᱜᱼᱚ ᱩᱱᱠᱩ ᱠᱚ ᱤᱫᱤᱭᱮᱫ ᱠᱚᱣᱟ ᱠᱚ, ᱪᱤᱴᱷᱤᱭᱮᱫ ᱠᱚᱣᱟ, ᱪᱤᱴᱷᱤᱭᱟᱠᱚ ᱠᱟᱱᱟ ᱠᱚ, ᱟᱫᱚ ᱩᱱᱠᱩ ᱠᱚ ᱪᱟᱞᱟᱜ ᱠᱟᱱᱟ᱾ ᱜᱟᱹᱰᱤ ᱦᱚᱸᱠᱚ ᱮᱢᱟ ᱠᱚ ᱠᱟᱱᱟ, ᱡᱚᱢ ᱧᱩ ᱦᱚᱸᱠᱚ ᱮᱢᱟ ᱠᱚ ᱠᱟᱱᱟ, ᱟᱫᱚ ᱩᱱᱠᱩ ᱠᱚ ᱪᱟᱞᱟᱜ ᱠᱟᱱᱟ᱾ ᱟᱫᱚ ᱚᱱᱟ ᱫᱚ ᱩᱱᱠᱩ ᱜᱮᱠᱚ ᱤᱫᱤᱭᱮᱫ ᱠᱚᱣᱟ, ᱡᱟᱦᱟᱸ ᱨᱟᱭᱱᱟᱛᱷ ᱵᱟᱹᱵᱩ ᱡᱟᱦᱟᱸ ᱠᱟᱛᱷᱟ ᱵᱟᱭ ᱞᱟᱹᱭ ᱠᱮᱫᱟ᱾ ᱨᱟᱭᱱᱟᱛᱷ ᱵᱟᱹᱵᱩ ᱡᱟᱦᱟᱸ ᱠᱟᱛᱷᱟᱭ ᱞᱟᱹᱭ ᱠᱮᱫᱟ, ᱚᱱᱟ ᱠᱟᱛᱷᱟ ᱜᱮ ᱟᱢᱮᱢ ᱞᱟᱹᱭ ᱠᱮᱫᱟ᱾ ᱟᱫᱚ ᱚᱱᱟ ᱫᱚ ᱜᱨᱩᱯ ᱠᱟᱛᱮ ᱠᱚ ᱤᱫᱤᱭᱮᱫ ᱠᱚᱣᱟ, ᱠᱤᱱᱛᱩ ᱤᱱᱟᱹ ᱡᱤᱱᱤᱥ ᱟᱛᱮᱫ ᱠᱚ ᱤᱫᱤᱭᱮᱫ ᱠᱚᱣᱟ᱾ ᱦᱮᱸ, ᱤᱱᱟᱹ ᱡᱤᱱᱤᱥ ᱜᱮ᱾ ᱟᱫᱚ ᱵᱟᱝ, ᱚᱱᱟ ᱨᱟᱭᱱᱟᱛᱷ ᱫᱚᱭ ᱞᱟᱹᱭᱫᱟ, ᱦᱟᱱᱮ ᱵᱟᱪᱷᱟᱣ ᱵᱟᱪᱷᱟᱣ ᱛᱮᱠᱚ ᱤᱫᱤᱭᱮᱫ ᱠᱚᱣᱟ᱾ ᱦᱳᱭ, ᱛᱟᱨ ᱢᱟᱱᱮ ᱵᱟᱪᱷᱟᱣ ᱜᱮᱛᱚ, ᱱᱩᱠᱩ ᱜᱨᱩᱯ ᱵᱷᱤᱛᱛᱤᱠ ᱛᱚ, ᱟᱫᱚ ᱵᱟᱪᱷᱟᱣ ᱜᱮ᱾ ᱦᱮᱸ, ᱢᱟᱱᱮ ᱴᱨᱮᱰᱤᱥᱚᱱᱟᱞ ᱪᱚᱨᱪᱟᱭ ᱦᱩᱭᱩᱜᱼᱟ, ᱯᱳᱭᱞᱳ ᱥᱚᱨᱛᱚ ᱠᱟᱱ ᱛᱟᱠᱚᱣᱟ᱾ ᱤᱧᱟᱹᱜ ᱠᱟᱛᱷᱟ ᱫᱚ ᱱᱚᱣᱟ ᱠᱟᱱᱟ, ᱤᱧ ᱞᱟᱹᱭᱫᱟᱹᱧ ᱴᱷᱤᱠ ᱟᱪᱷᱮ, ᱡᱟᱦᱟᱸ ᱞᱮᱠᱟ ᱠᱟᱛᱮ ᱠᱚ ᱤᱫᱤ ᱦᱚᱪᱚᱱ ᱠᱚ, ᱜᱨᱩᱯ ᱛᱮᱠᱚ ᱤᱫᱤ ᱦᱚᱪᱚ ᱠᱚ, ᱡᱟᱦᱟᱸ ᱞᱮᱠᱟᱛᱮ᱾ ᱢᱮᱱ ᱠᱟᱛᱷᱟ, ᱤᱧᱟᱹᱜ ᱡᱟᱦᱟᱸ ᱞᱟᱹᱭ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱡᱮ ᱱᱩᱠᱩ ᱡᱟᱦᱟᱸᱭ ᱠᱚᱠᱚ ᱤᱫᱤᱭᱮᱫ ᱠᱚᱣᱟ, ᱱᱩᱠᱩ ᱫᱚ ᱴᱨᱮᱰᱤᱥᱚᱱᱟᱞ ᱥᱟᱯᱟᱵ ᱟᱛᱮ ᱜᱮ ᱛᱮᱠᱚ ᱤᱫᱤᱭᱮᱫ ᱠᱚᱣᱟ᱾ ᱴᱷᱤᱠ, ᱴᱷᱤᱠ, ᱴᱷᱤᱠ᱾ ᱴᱨᱮᱰᱤᱥᱚᱱᱟᱞ ᱡᱩᱫᱤ ᱥᱟᱯᱟᱵ ᱟᱛᱮ ᱡᱩᱫᱤ ᱢᱟᱱᱮ ᱵᱟᱫ ᱛᱮᱠᱚ ᱤᱫᱤ ᱠᱮᱠᱚᱣᱟ, ᱡᱟᱦᱟᱸᱭ ᱫᱚᱢᱮ ᱰᱮᱱᱥ ᱠᱮᱭᱟᱭ, ᱫᱚᱢᱮ ᱮᱱᱮᱡ ᱠᱮᱭᱟᱭ, ᱫᱚᱢᱮ ᱪᱷᱟᱯᱨᱤ ᱠᱮᱭᱟᱭ, ᱫᱚᱢᱮ ᱵᱚᱠᱥ ᱛᱟᱞᱛᱮ ᱫᱚᱢᱮ ᱵᱟᱯᱞᱟ ᱚᱲᱟᱜ ᱨᱮᱠᱚ ᱮᱱᱮᱡ ᱠᱮᱫᱟ, ᱧᱮᱞ ᱠᱮᱫᱟ ᱱᱩᱜᱼᱩ ᱱᱩᱠᱩ ᱵᱷᱟᱜᱮ ᱠᱚ ᱮᱱᱮᱡ ᱫᱚ, ᱱᱩᱠᱩ ᱛᱟᱦᱞᱮ ᱚᱸᱰᱮ ᱢᱚᱢᱚᱛᱟ ᱫᱟᱨᱟᱢ ᱠᱚ ᱤᱫᱤᱭᱮᱭᱟ, ᱤᱫᱤᱭᱮᱭᱟ ᱠᱚ? ᱵᱟᱠᱚ ᱤᱫᱤᱭᱮᱭᱟ᱾ ᱪᱮᱫᱟᱜ ᱵᱟᱠᱚ ᱤᱫᱤᱭᱮ ᱠᱟᱱᱟ? ᱛᱟᱨ ᱢᱟᱱᱮ ᱱᱩᱠᱩ ᱠᱚ ᱞᱟᱹᱭᱫᱟ ᱡᱮ ᱱᱩᱠᱩ ᱥᱟᱹᱨᱤᱜᱮ ᱟᱵᱚ ᱡᱮ ᱱᱚᱜᱼᱚᱭ ᱟᱞᱟᱜᱽ ᱟᱵᱚᱱ ᱡᱷᱚᱛᱚ ᱠᱚᱛᱮ, ᱟᱨ ᱱᱩᱱᱟᱹᱜ ᱥᱚᱜᱚᱲ ᱛᱟᱵᱚᱱ ᱟᱵᱚᱣᱟᱜ ᱮᱱᱮᱡ ᱥᱮᱨᱮᱧ, ᱥᱚᱜᱚᱲ ᱠᱷᱟᱹᱛᱤᱨ ᱜᱮᱛᱚ ᱛᱮᱦᱮᱧ ᱫᱚ ᱚᱸᱰᱮ ᱤᱫᱤ ᱠᱮᱫ ᱢᱮᱭᱟᱭ, ᱵᱟᱠᱷᱟᱱ ᱩᱱᱟᱹᱜ ᱱᱟᱪᱱᱤ ᱢᱮᱱᱟᱜ ᱠᱚᱣᱟ ᱛᱚ ᱫᱤᱥᱚᱢ ᱨᱮ, ᱵᱷᱟᱜᱮ ᱵᱷᱟᱜᱮ ᱫᱚᱢᱮ ᱠᱚ ᱰᱮᱱᱥ ᱮᱫᱟ᱾ ᱩᱱᱤ ᱰᱟᱸᱰᱟ ᱦᱤᱞᱟᱹᱣ ᱵᱟᱠᱚ ᱤᱫᱤ ᱞᱮᱫᱮ ᱫᱚ ᱢᱚᱱᱛᱨᱤ ᱥᱟᱢᱟᱝ ᱨᱮ? ᱵᱚᱴᱮ ᱛᱚ᱾ ᱦᱮᱸ? ᱚᱱᱟ ᱠᱟᱛᱷᱟ ᱜᱮ ᱟᱨᱠᱤ᱾ ᱟᱨᱚ ᱪᱮᱫ ᱮᱱᱮᱡ ᱠᱮᱫᱟᱭ, ᱟᱵᱚᱣᱟᱜ ᱮᱱᱮᱡ ᱛᱮ ᱵᱟᱭ ᱞᱟᱡᱟᱣ ᱞᱮᱱᱟ᱾ ᱥᱟᱯᱟᱵ ᱠᱟᱛᱮ ᱮᱱᱮᱡ ᱠᱮᱫᱟ, ᱚᱱᱟ ᱨᱮᱱᱟᱜ ᱵᱤᱛᱚᱨᱠᱚ ᱫᱚᱢᱮ ᱦᱩᱭ ᱠᱟᱱᱟ᱾ ᱦᱮᱸ, ᱚᱠᱟᱨᱮ ᱢᱚᱡᱟᱭ ᱦᱚᱨᱚᱜ ᱠᱟᱫᱟ, ᱩᱢᱩᱠ ᱠᱟᱫᱟ, ᱴᱷᱤᱠ ᱟᱪᱷᱮ, ᱤᱧ ᱫᱚ ᱚᱱᱟᱧ ᱵᱟᱛᱟᱣ ᱠᱮᱫᱟ᱾ ᱵᱟᱠᱷᱟᱱ ᱚᱱᱟ ᱵᱤᱛᱚᱨᱠᱚ ᱠᱟᱱᱟ᱾ ᱠᱤᱱᱛᱩ ᱟᱡ ᱮᱱᱮᱡ ᱠᱮᱫᱟᱭ ᱛᱚ᱾ ᱛᱟᱦᱞᱮ ᱱᱚᱣᱟ ᱮᱴᱟᱜ ᱨᱮᱫᱚ ᱩᱱᱟᱹᱜ ᱫᱚ ᱰᱮᱱᱥ ᱠᱮᱫᱟ ᱠᱚ, ᱫᱚᱢᱮ ᱠᱚ ᱰᱮᱱᱥ ᱛᱮᱠᱚ ᱧᱩᱛᱩᱢ ᱟᱠᱟᱱᱟ ᱥᱮᱬᱟ ᱥᱮᱬᱟ ᱟᱨᱴᱤᱥᱴ ᱠᱚ᱾ ᱟᱵᱚᱨᱮᱱ ᱱᱤᱛᱚᱜ ᱚᱱᱟ ᱛᱟᱭᱱᱚᱢ ᱨᱮᱠᱚ ᱫᱟᱹᱲ ᱠᱟᱫᱟ, ᱠᱩᱰᱟᱹᱣ ᱟᱠᱟᱫ ᱠᱚᱣᱟ ᱠᱚ᱾ ᱛᱟᱦᱞᱮ ᱛᱮᱦᱮᱧ ᱩᱱᱤ ᱩᱱᱠᱩ ᱟᱛᱮ ᱪᱮᱫᱟᱜ ᱵᱟᱭ ᱮᱱᱮᱡ ᱞᱮᱫᱟ ᱩᱱᱠᱩ ᱞᱮᱠᱟ? ᱛᱟᱨ ᱢᱟᱱᱮ ᱚᱱᱟ ᱫᱚ ᱚᱥᱞᱤᱞ ᱮᱱᱮᱡ ᱠᱟᱱᱟ ᱚᱱᱟ ᱫᱚ᱾ ᱮᱠᱫᱚᱢ᱾ ᱟᱵᱚᱣᱟᱜ ᱥᱚᱜᱚᱲ, ᱦᱮᱸ, ᱦᱮᱸ? ᱰᱨᱮᱥ ᱨᱮᱱᱟᱜ ᱴᱷᱤᱠᱟᱹᱱ ᱵᱟᱝ ᱛᱟᱦᱮᱱᱟ᱾ ᱛᱟᱦᱞᱮ ᱱᱚᱜᱼᱚ ᱱᱟ ᱠᱚ ᱪᱮᱫᱟᱜ ᱱᱤᱛᱚᱜ ᱦᱚᱸ ᱟᱵᱚ ᱪᱮᱫᱟᱜ ᱠᱚ ᱠᱚᱫᱚᱨᱮᱫ ᱵᱚᱱᱟ? ᱟᱵᱚᱣᱟᱜ ᱱᱚᱜᱼᱚ ᱱᱟ ᱠᱚ ᱠᱚᱫᱚᱨ ᱞᱮᱠᱟᱱ ᱜᱮ ᱡᱤᱱᱤᱥ ᱠᱟᱱᱟ᱾ ᱟᱫᱚ ᱱᱚᱣᱟ ᱱᱩᱱᱟᱹᱜ ᱢᱤᱫᱴᱟᱝ ᱥᱚᱢᱯᱚᱫ ᱠᱟᱱᱟ, ᱱᱚᱣᱟ ᱵᱚᱱ ᱟᱫ ᱦᱚᱪᱚᱭᱟ ᱱᱤᱛᱚᱜ᱾ ᱟᱨ ᱚᱱᱟ ᱟᱫ ᱨᱮ ᱛᱮᱦᱮᱧ ᱟᱵᱚᱨᱮᱱ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱥᱟᱵ ᱢᱮ, ᱟᱢᱮᱢ ᱮᱠᱞᱟᱢ ᱞᱟᱹᱭ ᱞᱮᱠᱷᱟᱱ ᱫᱚ ᱟᱢᱮᱢ ᱯᱨᱚᱛᱤᱵᱟᱫ ᱞᱮᱠᱷᱟᱱ ᱟᱢᱮᱢ ᱵᱟᱹᱲᱤᱡᱚᱜᱼᱟ᱾ ᱟᱢ ᱫᱳᱥᱳᱜᱼᱟ᱾ ᱟᱨ ᱡᱷᱚᱛᱚ ᱜᱮ ᱩᱱᱠᱩ ᱤᱭᱟᱹ ᱠᱟᱱᱟ, ᱟᱠᱚ ᱞᱮᱠᱟ ᱠᱚ ᱥᱚᱢᱟᱱ ᱠᱟᱱᱟ ᱠᱚ ᱩᱱᱠᱩ᱾ ᱟᱨ ᱜᱚᱴᱟ ᱫᱤᱥᱚᱢ ᱜᱮ ᱚᱱᱠᱟ᱾ ᱱᱚᱜᱼᱚᱭ ᱛᱚ ᱱᱤᱛᱚᱜ ᱚᱠᱟᱨᱮ ᱧᱮᱞ ᱢᱮ, ᱟᱯᱮ ᱥᱮᱫ ᱟᱨ ᱚᱠᱟ ᱥᱮᱫ ᱟᱞᱮ ᱥᱮᱫ ᱮᱠᱤ, ᱧᱮᱞ ᱢᱮ, ᱩᱱᱠᱩᱣᱟᱜ ᱢᱚᱱᱳᱵᱷᱟᱵ ᱫᱚ ᱮᱠᱤ ᱛᱟᱠᱚᱣᱟ, ᱡᱟᱦᱟᱸᱭ ᱠᱚ ᱱᱚᱣᱟ ᱠᱚ ᱥᱟᱯᱳᱨᱴ ᱮᱫᱟ ᱟᱨᱠᱤ᱾ ᱟᱨ ᱡᱩᱠᱛᱤ ᱦᱚᱸ ᱮᱠᱤ ᱠᱚ ᱮᱢ ᱮᱫᱟ, ᱟᱞᱮ ᱥᱮᱫ ᱦᱚᱸ ᱚᱱᱠᱟ ᱜᱮ ᱡᱩᱠᱛᱤ ᱠᱚ ᱮᱢᱟ, ᱭᱟ ᱱᱮᱛᱟᱨ ᱫᱚ ᱜᱟᱱᱚᱜ ᱜᱮᱭᱟ, ᱢᱚᱰᱟᱨᱱ ᱠᱟᱱᱟ, ᱢᱟᱥᱮ᱾ ᱢᱟᱱᱮ ᱟᱡ ᱪᱮᱫ ᱮ ᱟᱫᱮᱫ ᱛᱟᱭᱟ ᱥᱮ ᱚᱱᱟ ᱵᱟᱭ ᱵᱩᱡᱽ ᱫᱟᱲᱮᱭᱟᱜ ᱠᱟᱱᱟ᱾ ᱢᱟᱢ ᱫᱤᱭᱮ ᱢᱤᱫ ᱫᱤᱱ ᱦᱤᱞᱳᱜ ᱛᱮᱦᱮᱧ ᱡᱩᱫᱤ ᱱᱚᱝᱠᱟ ᱠᱟᱛᱮ ᱪᱟᱞᱟᱜᱼᱟ, 50 ᱵᱚᱪᱷᱚᱨ ᱯᱚᱨᱮ ᱛᱚ ᱟᱢᱟᱜ ᱪᱮᱫ ᱠᱟᱞᱪᱟᱨ ᱜᱮ ᱵᱟᱝ ᱛᱟᱦᱮᱱ ᱛᱟᱢᱟ᱾ ᱵᱟᱝ ᱛᱟᱦᱮᱱ ᱛᱟᱢᱟ᱾ ᱩᱱ ᱥᱚᱢᱚᱭ ᱩᱱᱤ ᱥᱚᱨᱠᱟᱨ ᱟᱢ ᱪᱮᱫ ᱮ ᱠᱚᱫᱚᱨᱟᱢᱟ, ᱩᱱᱤ ᱦᱚᱸ ᱢᱟᱹᱱᱢᱤ ᱟᱢ ᱪᱮᱫ ᱮ ᱠᱚᱫᱚᱨᱟᱢᱟ? ᱥᱟᱫᱷᱟᱨᱚᱱ ᱡᱟᱦᱟᱸᱭ ᱦᱮᱱᱟᱜ ᱠᱚᱣᱟ ᱱᱤᱛᱚᱜ ᱱᱚᱝᱠᱟ ᱵᱷᱟᱨᱚᱛ ᱫᱤᱥᱚᱢ ᱨᱮ, ᱩᱱᱠᱩ ᱞᱮᱠᱟᱜᱮ ᱟᱢ ᱦᱚᱸᱢ ᱢᱚᱱᱮ ᱢᱮᱭᱟ ᱠᱚ᱾ ᱟᱢᱟᱜ ᱫᱚ ᱠᱳᱱᱳ ᱠᱚᱫᱚᱨ ᱵᱟᱝ ᱛᱟᱦᱮᱱᱟ᱾ ᱟᱢ ᱡᱮ ᱢᱟᱨᱮ ᱦᱚᱲ ᱠᱟᱱᱟᱢ, ᱟᱢ ᱡᱮ ᱮᱱᱥᱤᱭᱮᱱᱴ ᱠᱟᱱᱟᱢ, ᱟᱹᱫᱤᱢ ᱦᱚᱲ ᱠᱟᱱᱟᱢ, ᱚᱱᱟᱢ ᱟᱫ ᱦᱚᱴᱚ ᱠᱟᱜ ᱠᱟᱱᱟ᱾ ᱱᱚᱜᱼᱚ ᱱᱟ ᱵᱮᱯᱟᱨ᱾ ᱚᱱᱟ ᱡᱤᱱᱤᱥ ᱜᱮᱛᱚ ᱥᱟᱵ ᱫᱚᱦᱚ ᱨᱮᱱᱟᱜ ᱨᱤᱠᱟᱹ ᱫᱟᱵᱚᱱ, ᱮᱵᱚᱝ ᱡᱟᱛᱮ ᱟᱞᱚ ᱟᱫᱚᱜ ᱛᱟᱵᱚᱱ᱾ ᱟᱵᱚ ᱫᱚ ᱟᱵᱚᱣᱟᱜ ᱠᱟᱹᱢᱤ ᱵᱚᱱ ᱠᱟᱹᱢᱤ ᱤᱫᱤᱭᱟ, ᱛᱟᱛᱮ ᱛᱤᱱᱟᱹᱜ ᱵᱚᱱ ᱫᱚᱦᱚ ᱫᱟᱲᱮᱭᱟᱜᱼᱟ, ᱵᱟᱵᱚᱱ ᱫᱚᱦᱚ ᱫᱟᱲᱮᱭᱟᱜᱼᱟ, ᱚᱱᱟ ᱫᱚ ᱯᱚᱨᱮᱱᱟᱜ ᱠᱟᱛᱷᱟ ᱠᱟᱱᱟ᱾ ᱠᱤᱱᱛᱩ ᱟᱵᱚᱣᱟᱜ ᱠᱟᱹᱢᱤ ᱡᱮ ᱢᱤᱫ ᱥᱚᱢᱚᱭ ᱱᱩᱠᱩ ᱠᱚ ᱦᱚᱲ ᱠᱚ ᱨᱚᱲ ᱞᱮᱫᱟ ᱱᱚᱣᱟ ᱵᱟᱠᱷᱨᱟ ᱛᱮ, ᱦᱮᱸ, ᱡᱮ ᱟᱵᱚᱣᱟᱜ ᱠᱟᱞᱪᱟᱨᱟᱞ ᱡᱟᱦᱟᱸ ᱤᱭᱟᱹ ᱠᱟᱱ ᱛᱟᱵᱚᱱᱟ, ᱚᱱᱟ ᱵᱚᱱ ᱵᱟᱧᱪᱟᱣ ᱫᱚᱦᱚᱭᱟ, ᱱᱚᱝᱠᱟᱱᱟᱜ ᱠᱟᱛᱷᱟ ᱠᱚ ᱨᱚᱲ ᱞᱟᱜᱼᱟ᱾ ᱠᱟᱨᱚᱱ ᱠᱮᱱᱫᱨᱤᱭᱚ ᱡᱟᱦᱟᱸ ᱦᱚᱸ ᱚᱱᱠᱟ ᱛᱚᱫᱚᱱᱛᱚ ᱠᱚ ᱤᱭᱟᱹ ᱠᱚ ᱛᱟᱦᱮᱱᱟᱠᱚ, ᱩᱱᱠᱩ ᱠᱚ ᱵᱷᱚᱵᱤᱥᱥᱚᱛ ᱨᱮ ᱛᱚ ᱦᱚᱸᱜᱼᱚ ᱱᱟ ᱯᱨᱚᱵᱷᱟᱵᱽ ᱧᱩᱨᱩᱜ ᱜᱮᱭᱟ ᱱᱟᱦᱟᱜ ᱢᱤᱫ ᱫᱤᱱ ᱵᱟᱝ ᱢᱤᱫ ᱫᱤᱱ ᱫᱚ, ᱡᱮ ᱟᱯᱮᱭᱟᱜ ᱩᱠᱩᱨ ᱛᱟᱯᱮ ᱳᱞᱰᱮᱥᱴ ᱠᱟᱞᱪᱟᱨ ᱩᱠᱩᱨ ᱛᱟᱯᱮ, ᱟᱯᱮᱭᱟᱜ ᱢᱟᱨᱮ ᱥᱟᱯᱟᱵ, ᱴᱨᱮᱰᱤᱥᱚᱱᱟᱞ ᱢᱟᱨᱮ ᱥᱟᱯᱟᱵ ᱩᱠᱩᱨ ᱛᱟᱯᱮ, ᱛᱟᱦᱚᱞᱮ ᱟᱯᱮ ᱫᱚ ᱟᱹᱫᱤᱵᱟᱹᱥᱤ ᱵᱟᱝ ᱠᱟᱱᱟ ᱯᱮ, ᱟᱯᱮ ᱫᱚ ᱢᱮᱱ ᱥᱴᱨᱤᱢ ᱨᱮᱯᱮ ᱢᱮᱥᱟᱣ ᱠᱟᱱᱟ, ᱦᱤᱱᱫᱩ ᱯᱮ ᱞᱮᱠᱷᱟᱜᱼᱟ, ᱢᱮᱛᱟ ᱠᱚᱣᱟ ᱵᱚᱱ, ᱢᱮᱛᱟ ᱵᱚᱱᱟ ᱠᱚ ᱛᱚ ᱵᱷᱚᱵᱤᱥᱥᱚᱛ ᱨᱮ᱾ ᱱᱤᱛᱚᱜ ᱫᱚ ᱧᱮᱞ ᱢᱮᱥᱮ ᱫᱤᱞᱤᱯ ᱫᱟ, ᱪᱮᱫ ᱪᱤᱠᱟᱹ ᱠᱟᱱᱟ, ᱢᱟᱱᱮ ᱟᱵᱚ ᱵᱟᱫ ᱛᱮ, ᱥᱟᱱᱛᱟᱲ ᱵᱟᱫ ᱛᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱥᱮ, ᱟᱫ ᱠᱟᱫᱟ ᱠᱚ ᱡᱚᱛᱚ᱾ ᱡᱚᱛᱚ ᱠᱚ ᱠᱤᱪᱷᱩ ᱠᱚ ᱟᱫ ᱟᱠᱟᱫ ᱛᱟᱠᱚᱣᱟ᱾ ᱩᱱᱠᱩ ᱫᱚ ᱥᱮ ᱚᱱᱟ ᱟᱹᱫᱤᱵᱟᱹᱥᱤ ᱨᱮᱫᱚ ᱵᱟᱠᱚ ᱞᱮᱠᱷᱟ ᱫᱟᱲᱮᱭᱟᱜ ᱠᱟᱱᱟ᱾ ᱵᱟᱠᱚ ᱞᱮᱠᱷᱟ ᱫᱟᱲᱮᱭᱟᱜᱼᱟ᱾ ᱟᱹᱫᱤᱵᱟᱹᱥᱤᱭᱟᱜ ᱡᱩᱫᱤ ᱟᱵᱚ ᱡᱟᱦᱟᱱᱟᱜ ᱜᱮᱵᱚᱱ ᱫᱚᱦᱚ ᱟᱠᱟᱫ ᱠᱷᱟᱱ, ᱚᱱᱟ ᱫᱚ ᱥᱟᱱᱛᱟᱲ ᱠᱚᱠᱚ ᱫᱚᱦᱚ ᱟᱠᱟᱫᱟ᱾ ᱟᱨ ᱥᱟᱱᱛᱟᱲ ᱠᱚ ᱵᱟᱧᱪᱟᱣ ᱞᱮᱱᱠᱷᱟᱱ ᱜᱮ, ᱥᱟᱱᱛᱟᱲ ᱠᱚ ᱛᱟᱦᱮᱸ ᱞᱮᱱᱠᱷᱟᱱ ᱜᱮ, ᱥᱟᱱᱛᱟᱲᱟᱜ ᱠᱟᱞᱪᱟᱨ ᱛᱟᱦᱮᱸ ᱞᱮᱱᱠᱷᱟᱱ ᱜᱮ ᱟᱹᱫᱤᱵᱟᱹᱥᱤᱭᱟᱜ ᱠᱟᱞᱪᱟᱨ ᱵᱟᱧᱪᱟᱜᱼᱟ᱾ ᱮᱠᱫᱚᱢ, ᱮᱠᱫᱚᱢ᱾ ᱱᱟᱣᱟ ᱠᱟᱨᱛᱮ ᱚᱱᱟ ᱟᱹᱫᱤᱵᱟᱹᱥᱤ ᱡᱟᱦᱟᱸᱭ ᱠᱚ ᱩᱭᱦᱟᱹᱨ ᱪᱤᱱᱛᱟᱹ ᱵᱷᱟᱵᱽᱱᱟᱭᱮᱫᱟ ᱥᱮ ᱟᱹᱫᱤᱵᱟᱹᱥᱤ ᱵᱚᱱ ᱵᱟᱧᱪᱟᱣ ᱠᱚᱣᱟ, ᱟᱹᱫᱤᱵᱟᱹᱥᱤ ᱦᱟᱱᱟ ᱵᱚᱱ ᱵᱟᱧᱪᱟᱣᱟ, ᱟᱹᱫᱤᱵᱟᱹᱥᱤᱭᱟᱜ ᱫᱚ ᱪᱮᱫ ᱦᱚᱸ ᱵᱟᱹᱱᱩᱜᱼᱟ᱾ ᱟᱯᱮ ᱫᱚ ᱥᱟᱱᱛᱟᱲᱟᱜ ᱵᱟᱧᱪᱟᱣ ᱯᱮ, ᱥᱟᱱᱛᱟᱲ ᱯᱮ ᱵᱟᱧᱪᱟᱣ ᱞᱮᱠᱚ ᱠᱷᱟᱱ ᱜᱮ ᱟᱹᱫᱤᱵᱟᱹᱥᱤ ᱠᱚ ᱵᱟᱧᱪᱟᱜᱼᱟ᱾ ᱟᱹᱫᱤᱵᱟᱹᱥᱤ ᱫᱚ ᱟᱫᱚ ᱯᱟᱸᱡᱟ ᱛᱮ ᱵᱟᱢ ᱧᱟᱢ ᱠᱚᱣᱟ᱾ ᱮᱭ᱾ ᱟᱹᱫᱤᱵᱟᱹᱥᱤ ᱠᱚ ᱪᱟᱵᱟᱣ ᱠᱟᱱᱟ᱾ ᱟᱞᱮ ᱱᱚᱰᱮ ᱫᱚ ᱦᱮᱱᱟᱜ ᱢᱩᱱᱰᱟᱹ ᱟᱨ ᱤᱭᱟᱹ ᱢᱟᱦᱞᱮ ᱦᱮᱱᱟᱜ ᱠᱚᱣᱟ᱾ ᱩᱱᱠᱩ ᱴᱳᱴᱟᱞᱤ ᱮᱠᱫᱚᱢ ᱦᱤᱱᱫᱩ ᱴᱷᱮᱱ ᱠᱚ ᱵᱷᱨᱟᱥᱴᱚ ᱠᱟᱱᱟ᱾ ᱟᱫᱚ ᱩᱱᱠᱩ ᱠᱚ ᱵᱟᱲᱟᱭᱟ ᱟᱞᱮ ᱫᱚ ᱦᱤᱱᱫᱩ ᱠᱟᱱᱟᱞᱮ, ᱱᱚᱝᱠᱟᱱᱟᱜ ᱢᱤᱫᱴᱟᱝ ᱤᱭᱟᱹ ᱦᱮᱱᱟᱜ ᱛᱟᱠᱚᱣᱟ᱾ ᱢᱟᱱᱮ ᱱᱤᱡᱮᱨᱟᱜ ᱨᱚᱲ, ᱱᱤᱡᱮᱨᱟᱜ ᱠᱟᱞᱪᱟᱨ, ᱱᱚᱣᱟ ᱡᱚᱛᱚ ᱠᱚ ᱦᱤᱲᱤᱧ ᱠᱟᱫᱟ ᱩᱱᱠᱩ᱾ ᱦᱤᱲᱤᱧ ᱟᱠᱚ ᱛᱚ, ᱚᱱᱟ ᱠᱟᱛᱷᱟ ᱜᱮᱛᱚ ᱞᱟᱹᱭ ᱦᱩᱭᱩᱜ ᱠᱟᱱᱟ᱾ ᱚᱱᱟ ᱟᱵᱚ ᱦᱚᱸ ᱛᱚ ᱥᱮᱭ ᱚᱱᱟ ᱡᱟᱭᱜᱟ ᱨᱮᱜᱮ ᱵᱚᱱ ᱪᱟᱞᱟᱜ ᱠᱟᱱᱟ᱾ ᱫᱷᱤᱨᱮ ᱫᱷᱤᱨᱮ ᱦᱤᱲᱤᱧ ᱡᱟᱭᱜᱟ ᱨᱮᱜᱮ ᱵᱚᱱ ᱪᱟᱞᱟᱜ ᱠᱟᱱᱟ ᱟᱵᱚ ᱦᱚᱸ᱾ ᱟᱹᱫᱤᱵᱟᱹᱥᱤ ᱱᱤᱭᱮ ᱟᱨ ᱢᱤᱫᱴᱟᱝ ᱤᱧ ᱟᱞᱮ ᱥᱮᱱᱟᱜ ᱤᱧ ᱞᱟᱹᱭᱟᱢᱟ, ᱟᱞᱮ ᱥᱮᱱᱟᱜ ᱟᱹᱛᱩ ᱨᱮᱱᱟᱜ᱾ ᱚᱸᱰᱮ ᱫᱚ ᱱᱩᱠᱩ ᱤᱭᱟᱹ ᱦᱮᱱᱟᱜ ᱠᱚᱣᱟ, ᱟᱵᱚᱨᱮᱱ ᱱᱩᱠᱩ ᱢᱟᱦᱞᱤ᱾ ᱢᱟᱦᱞᱤ ᱫᱚ ᱠᱷᱩᱫ ᱮᱠᱫᱚᱢ ᱟᱹᱫᱤᱵᱟᱹᱥᱤ, ᱢᱟᱱᱮ ᱪᱮᱫ, ᱩᱱᱠᱩ ᱫᱚ ᱮᱠᱫᱚᱢ ᱥᱟᱱᱛᱟᱲ ᱜᱟᱛᱟᱠ ᱨᱮᱱ ᱦᱚᱲ ᱜᱮ, ᱚᱱᱮ ᱥᱟᱱᱛᱟᱲ ᱨᱮ ᱵᱟᱝ ᱛᱟᱦᱮᱸ ᱠᱟᱛᱮᱫ ᱠᱚ ᱢᱟᱦᱞᱤᱭᱮᱱᱟ᱾ ᱤᱛᱤ ᱡᱟᱦᱟᱸ ᱠᱚ, ᱢᱟᱱᱮ ᱱᱩᱠᱩ ᱠᱷᱚᱸᱫᱽᱨᱚᱱ ᱠᱚ ᱠᱟᱛᱮ ᱠᱚ ᱧᱟᱢᱚᱜ ᱠᱟᱱᱟ ᱟᱨᱠᱤ ᱚᱸᱰᱮ᱾ ᱟᱫᱚ ᱱᱩᱠᱩ ᱡᱟᱦᱟᱸᱭ ᱢᱟᱦᱞᱤ ᱢᱤᱫᱴᱮᱱ ᱟᱹᱛᱩ ᱢᱮᱱᱟᱜᱼᱟ, ᱩᱱᱠᱩ ᱢᱟᱦᱞᱤ ᱢᱟ ᱮᱠᱫᱚᱢ ᱟᱹᱫᱤᱵᱟᱹᱥᱤ ᱯᱤᱭᱳᱨ ᱠᱟᱱᱟ ᱠᱚ᱾ ᱛᱟᱦᱞᱮ ᱩᱱᱠᱩ ᱢᱟᱦᱞᱤ ᱠᱚ ᱪᱤᱠᱟᱹ ᱟᱠᱟᱫᱟ? ᱱᱚᱣᱟ ᱦᱚᱞᱟ ᱦᱚᱨᱤ ᱠᱤᱨᱛᱚᱱ ᱟᱠᱚ, ᱦᱚᱨᱤ ᱱᱟᱢ ᱫᱚ ᱵᱤᱨᱟᱴ ᱢᱟᱨᱟᱝ ᱢᱤᱫᱴᱟᱝ ᱵᱮᱱᱟᱨ, ᱵᱚᱪᱷᱚᱨ ᱠᱚ ᱮᱢ ᱮᱫᱟ ᱵᱮᱱᱟᱨ᱾ ᱫᱤᱱ ᱤᱧ ᱪᱟᱞᱟᱜᱼᱟ, ᱤᱧ ᱯᱟᱨᱚᱢᱚᱜᱼᱟ, ᱤᱧ ᱠᱚᱭᱚᱜᱟᱜᱼᱟ, ᱟᱨᱤᱧ ᱞᱟᱹᱭ ᱟᱠᱚᱣᱟ, ᱢᱟᱡᱷᱮ ᱢᱟᱡᱷᱮᱧ ᱞᱟᱹᱭ ᱟᱠᱚᱣᱟ, ᱦᱚᱞᱟ ᱢᱟᱫᱷᱮᱨ ᱜᱤᱧ ᱞᱟᱹᱭ ᱟᱠᱚ ᱠᱟᱱᱟ, ᱞᱟᱹᱭ, "ᱧᱮᱞ ᱠᱚᱯᱮ, ᱱᱚᱰᱮ ᱮᱠᱷᱮᱱ ᱢᱟᱦᱞᱤ ᱢᱮᱱᱟᱜ ᱠᱚᱣᱟ, ᱱᱚᱣᱟ ᱟᱹᱛᱩ ᱟᱨ ᱚᱱᱟ ᱟᱹᱛᱩ ᱧᱩᱛᱩᱢ ᱛᱮ ᱱᱚᱣᱟ ᱯᱚᱨᱤᱪᱟᱞᱚᱱᱟᱭ ᱩᱢᱩᱠ ᱟᱹᱛᱩ, ᱟᱨ ᱩᱱᱠᱩ ᱚᱱᱟ ᱠᱤᱨᱛᱚᱱ ᱮᱫᱟ ᱠᱚ, ᱱᱚᱜᱼᱚᱭ ᱧᱮᱞ ᱢᱮ, 16 ᱯᱚᱦᱚᱨ ᱠᱤᱨᱛᱚᱱ᱾" ᱛᱟᱦᱞᱮᱢ ᱵᱩᱡᱽ ᱫᱟᱲᱮᱭᱟᱜ ᱠᱟᱱᱟᱢ ᱡᱮ ᱟᱢ ᱟᱹᱫᱤᱵᱟᱹᱥᱤᱭᱟᱜ ᱮᱢ ᱪᱤᱱᱛᱟᱹ ᱵᱷᱟᱵᱽᱱᱟᱭᱮᱫ ᱫᱚ ᱡᱮ ᱡᱚᱛᱚ ᱟᱹᱫᱤᱵᱟᱹᱥᱤ ᱠᱚ ᱢᱤᱫ ᱟᱛᱮᱫ, ᱛᱮᱦᱮᱧ ᱡᱟᱦᱟᱸᱭ ᱠᱚ ᱱᱚᱜᱼᱚᱭ ᱟᱵᱚᱨᱮᱱ ᱱᱩᱜᱼᱩ ᱱᱩᱠᱩ ᱢᱟᱱᱮ ᱫᱷᱚᱨᱚᱢ ᱱᱤᱭᱮ ᱠᱚ ᱞᱟᱹᱲᱦᱟᱹᱭ ᱠᱟᱱ ᱛᱟᱵᱚᱱᱟ, ᱡᱚᱛᱚ ᱟᱹᱫᱤᱵᱟᱹᱥᱤ ᱠᱚ ᱢᱤᱫ ᱠᱚᱛᱮ, ᱩᱱᱠᱩ ᱠᱤᱨᱛᱚᱱ ᱵᱟᱞᱟ ᱠᱚ ᱢᱤᱫ ᱠᱚᱛᱮ ᱟᱡ ᱫᱷᱚᱨᱚᱢᱮ ᱦᱟᱛᱟᱣ ᱞᱟᱹᱜᱤᱫᱼᱟ᱾ ᱵᱩᱡᱷᱟᱹᱣ ᱠᱮᱫᱟᱢ? ᱟᱫᱚ ᱱᱚᱣᱟ ᱵᱚᱠᱟᱢᱤ ᱪᱷᱟᱲᱟ ᱫᱤᱞᱤᱯ ᱵᱟᱹᱵᱩ ᱱᱚᱣᱟ ᱫᱚ ᱪᱮᱫ ᱦᱚᱸ ᱵᱟᱝ ᱠᱟᱱᱟ᱾ ᱦᱮᱸ᱾ ᱮᱭᱟ, ᱟᱢ ᱡᱟᱦᱟᱸ ᱡᱟᱭᱜᱟ ᱨᱤᱱᱤᱡ ᱠᱟᱱᱟᱢ, ᱟᱢ ᱴᱷᱤᱠ ᱛᱟᱦᱮᱱ ᱢᱮᱥᱮ, ᱟᱢ ᱧᱮᱞ ᱛᱮᱠᱚ ᱟᱹᱭᱩᱨᱚᱜ ᱫᱚ᱾ ᱦᱳᱭ, ᱦᱳᱭ᱾ ᱦᱮᱸ, ᱟᱢ ᱧᱮᱞᱛᱮ ᱩᱱᱠᱩ ᱟᱹᱫᱤᱵᱟᱹᱥᱤ ᱠᱚ ᱟᱢ ᱴᱷᱮᱱ ᱠᱚ ᱦᱤᱡᱩᱜᱼᱟ, ᱟᱢ ᱴᱷᱤᱠ ᱴᱷᱟᱠ ᱛᱟᱦᱮᱱ ᱢᱮᱥᱮ᱾ ᱟᱨ ᱱᱚᱜᱼᱚ ᱱᱟ ᱜᱮ ᱵᱟᱵᱚ ᱵᱩᱡᱷᱟᱹᱣ ᱦᱚᱪᱚ ᱫᱟᱲᱮᱭᱟᱠᱚ ᱠᱟᱱᱟ ᱟᱵᱚ᱾ ᱟᱨ ᱛᱤᱱᱟᱹᱜ ᱵᱚᱱ ᱞᱟᱹᱭ ᱢᱮ, ᱵᱷᱤᱰᱤᱭᱳ ᱵᱚᱱ ᱵᱮᱱᱟᱣ ᱠᱟᱫᱟ, ᱞᱟᱹᱭ ᱢᱮᱥᱮ ᱢᱟ᱾ ᱵᱚᱦᱩ, ᱵᱚᱦᱩ ᱵᱮᱱᱟᱣ ᱠᱟᱱᱟ᱾ ᱵᱟᱵᱟ, ᱟᱫᱚ ᱱᱚᱜᱼᱚ ᱱᱚᱣᱟ ᱫᱚ ᱠᱤᱪᱷᱩ ᱦᱚᱲ ᱠᱚ, ᱵᱷᱤᱰᱤᱭᱳ ᱫᱚ ᱟᱹᱰᱤ ᱩᱛᱟᱹᱨ ᱵᱚᱱ ᱵᱮᱱᱟᱣ ᱮᱫᱟ, ᱠᱤᱪᱷᱩ ᱦᱚᱲ ᱠᱚ ᱧᱮᱞ ᱮᱫᱟ, ᱠᱤᱱᱛᱩ ᱱᱩᱠᱩ ᱫᱚ ᱟᱫᱚ ᱮᱴᱟᱜ ᱮᱴᱟᱜ ᱡᱤᱱᱤᱥ ᱠᱚ ᱱᱤᱡᱮᱨ ᱯᱚᱪᱷᱚᱱᱫᱚ ᱡᱟᱦᱟᱸ ᱠᱚ ᱧᱮᱞ ᱮᱫᱟ, ᱤᱧᱟᱹᱜ ᱠᱚ ᱯᱚᱪᱷᱚᱱᱫᱚᱣᱟᱜ ᱠᱟᱱᱟ, ᱚᱱᱮ ᱚᱱᱟ ᱠᱚ ᱡᱤᱱᱤᱥ ᱠᱚ ᱧᱮᱞ ᱮᱫᱟ᱾ ᱱᱚᱣᱟ ᱟᱵᱚ ᱫᱚ ᱱᱚᱣᱟ ᱠᱚᱵᱚᱱ ᱧᱮᱞ ᱮᱫᱟ, ᱩᱱᱠᱩ ᱱᱚᱣᱟ ᱠᱚᱠᱚ ᱧᱮᱞ ᱮᱫᱟ ᱠᱤ? ᱢᱳᱵᱟᱭᱤᱞ ᱱᱚᱣᱟ ᱨᱮ ᱧᱮᱞ ᱨᱮᱱᱟᱜ ᱫᱚ ᱟᱹᱰᱤ ᱠᱤᱪᱷᱩ ᱜᱮ ᱦᱮᱱᱟᱜᱼᱟ᱾ ᱩᱱᱠᱩᱣᱟᱜ ᱫᱚ ᱟᱨ ᱢᱳᱵᱟᱭᱤᱞ ᱦᱩᱭᱩᱜ ᱠᱟᱱᱟ ᱱᱚᱝᱠᱟ, ᱟᱢ ᱡᱟᱦᱟᱸ ᱠᱚᱢ ᱠᱩᱥᱤᱭᱟᱜᱼᱟ ᱚᱱᱟ ᱠᱚᱜᱮ ᱧᱮᱞ ᱢᱮ ᱵᱮᱥᱤ ᱦᱤᱡᱩᱜᱼᱟ᱾ ᱚᱡᱤᱛ ᱫᱟ, ᱱᱚᱜᱼᱚ ᱱᱟ ᱟᱹᱰᱤ ᱪᱮᱦᱨᱟ ᱢᱤᱫᱴᱟᱝ ᱠᱟᱛᱷᱟᱢ ᱞᱟᱹᱭ ᱠᱮᱫᱟ, ᱡᱮ ᱟᱵᱚ ᱵᱚᱱ ᱨᱚᱲᱮᱫ ᱨᱮᱦᱚᱸ ᱴᱷᱤᱠ ᱜᱮᱭᱟ, ᱠᱤᱱᱛᱩ ᱟᱵᱚᱣᱟᱜ ᱱᱚᱣᱟ ᱨᱚᱲ ᱢᱟᱛᱚ ᱵᱟᱠᱚ ᱟᱸᱡᱚᱢ ᱮᱫᱟ ᱡᱚᱛᱚ ᱦᱚᱲ ᱫᱚ᱾ ᱟᱨ ᱡᱟᱦᱟᱸ ᱥᱤᱢᱤᱛᱚ ᱦᱚᱲ ᱠᱚ ᱟᱸᱡᱚᱢ ᱮᱫᱟ, ᱚᱱᱟ ᱫᱚ ᱵᱷᱤᱭᱩ ᱦᱚᱸ ᱠᱚᱢ ᱜᱮᱭᱟ᱾ ᱥᱤᱢᱤᱛᱚ ᱦᱚᱲ ᱠᱚ ᱟᱸᱡᱚᱢ ᱮᱫᱟ, ᱛᱚᱵᱮ ᱥᱤᱢᱤᱛᱚ ᱦᱚᱲ ᱫᱚ ᱵᱩᱡᱽ ᱮᱫᱟ ᱠᱚ᱾ ᱟᱫᱚ ᱟᱵᱚᱣᱟᱜ ᱫᱚ ᱱᱤᱭᱟᱹ ᱜᱮ ᱯᱟᱣᱱᱟ ᱠᱟᱱᱟ, ᱟᱵᱚ ᱡᱮᱢᱚᱱ ᱥᱟᱵ ᱢᱮ ᱡᱩᱫᱤ 1000 ᱡᱚᱱ ᱦᱚᱲ ᱠᱚ ᱧᱮᱞᱟ, ᱵᱟᱨ ᱦᱚᱲ ᱦᱚᱸ ᱡᱩᱫᱤ ᱠᱤᱱ ᱚᱱᱟ ᱨᱮᱠᱤᱱ ᱵᱩᱡᱽ ᱫᱟᱲᱮᱭᱟᱜ ᱛᱟᱵᱚᱱ ᱛᱮᱠᱤᱱ ᱨᱩᱣᱟᱹᱲ ᱦᱤᱡᱩᱜᱼᱟ, ᱥᱮᱠᱤᱱ ᱥᱟᱵ ᱫᱚᱦᱚ ᱠᱟᱜᱼᱟ ᱚᱱᱟ ᱠᱟᱞᱪᱟᱨ, ᱤᱱᱟᱹᱜᱮ ᱟᱵᱚᱣᱟᱜ ᱠᱟᱹᱢᱤ ᱫᱚ ᱟᱨ ᱤᱱᱟᱹᱜᱮ ᱟᱵᱚᱣᱟᱜ ᱡᱚᱭ ᱫᱚ᱾ ᱱᱤᱭᱟᱹ ᱜᱮ ᱦᱩᱭᱩᱜ ᱠᱟᱱᱟ ᱠᱟᱛᱷᱟ᱾ ᱤᱱᱟᱹᱜᱮ ᱟᱵᱚᱣᱟᱜ ᱞᱟᱵᱷ ᱫᱚ᱾ ᱟᱵᱚ ᱵᱚᱱ ᱠᱟᱹᱢᱤ ᱠᱟᱱᱟ ᱟᱵᱚ ᱞᱮᱠᱟ ᱠᱟᱛᱮ᱾ ᱟᱵᱚᱣᱟᱜ ᱩᱯᱨᱩᱢ, ᱟᱵᱚᱣᱟᱜ ᱚᱥᱛᱤᱛᱛᱚ ᱵᱟᱧᱪᱟᱣ ᱵᱚᱱ ᱛᱟᱦᱮᱱᱟ, ᱪᱤᱠᱟᱹᱛᱮ ᱵᱚᱱ ᱵᱟᱧᱪᱟᱣ ᱵᱚᱱ ᱫᱚᱦᱚᱭᱟ, ᱚᱱᱟ ᱦᱚᱛᱮᱡ ᱛᱮᱜᱮ ᱟᱵᱚ ᱫᱚᱵᱚᱱ, ᱢᱟᱱᱮ, ᱫᱷᱚᱨᱚᱢ ᱦᱚᱸᱵᱚᱱ ᱠᱷᱚᱡᱚᱜ ᱠᱟᱱᱟ᱾ ᱱᱚᱣᱟ ᱡᱩᱫᱤ ᱵᱚᱱ ᱵᱟᱧᱪᱟᱣ ᱫᱚᱦᱚ ᱫᱟᱲᱮᱭᱟᱜᱼᱟ, ᱟᱨ ᱦᱤᱱᱫᱩ ᱴᱷᱮᱱ ᱵᱚᱱ ᱜᱨᱟᱥ ᱦᱚᱪᱚ ᱞᱮᱱᱠᱷᱟᱱ ᱫᱚ ᱟᱫᱚ ᱱᱚᱣᱟ ᱫᱚ ᱪᱮᱫ ᱞᱟᱹᱜᱤᱫ ᱵᱚᱱ ᱤᱭᱟᱹᱭᱟ? ᱱᱚᱜᱼᱚ ᱱᱟ ᱵᱚᱨᱚᱝ ᱟᱫᱚ ᱡᱩᱫᱤᱭᱳ ᱦᱩᱭᱩᱜᱼᱟ ᱥᱮ ᱵᱟᱝ, ᱡᱟᱦᱟᱸ ᱮᱴᱟᱜ ᱫᱷᱚᱨᱚᱢ ᱠᱚ ᱚᱞᱚᱜ ᱠᱟᱱᱟ, ᱩᱱᱠᱩ ᱜᱮ ᱵᱚᱨᱚᱝ ᱰᱤᱞᱤᱥᱴᱤᱝ ᱨᱮᱱᱟᱜ ᱟᱱᱫᱳᱞᱚᱱ ᱨᱟᱠᱟᱵ ᱨᱮᱱᱟᱜ, ᱥᱟᱯᱳᱨᱴ ᱨᱮᱱᱟᱜ ᱫᱚᱨᱠᱟᱨ ᱢᱮᱱᱟᱜᱼᱟ᱾ ᱢᱟᱱᱮ ᱥᱚᱨᱠᱟᱨ ᱫᱚ ᱱᱚᱣᱟ ᱜᱮᱛᱚ ᱠᱷᱚᱡᱽ ᱠᱟᱱᱟᱭ᱾ ᱥᱚᱨᱠᱟᱨ ᱢᱟᱛᱚ ᱥᱩᱵᱤᱫᱷᱟᱜ ᱛᱟᱭᱟ, ᱡᱷᱚᱛᱚ ᱱᱚᱰᱮ ᱠᱷᱚᱱ ᱰᱤᱞᱤᱥᱴᱤᱝ ᱞᱮᱠᱷᱟᱱ ᱜᱮᱛᱚ ᱡᱷᱚᱛᱚ ᱦᱤᱱᱫᱤ ᱨᱮᱠᱚ ᱦᱤᱡᱩᱜᱼᱟ᱾ ᱟᱨᱮ ᱥᱮ, ᱥᱚᱨᱠᱟᱨ ᱢᱟ ᱛᱤᱱᱟᱹᱜ, 3%, 3.5% ᱢᱮᱱᱟᱜ ᱠᱚᱣᱟ ᱤᱭᱟᱹ ᱵᱟᱢᱲᱮ᱾ ᱟᱨ ᱵᱟᱹᱠᱤ ᱟᱫᱟᱨᱥ ᱠᱚ ᱢᱮᱱᱟᱜ ᱠᱚᱣᱟ, SC, ST, OBC᱾ ᱦᱮᱸ᱾ ᱟᱫᱚ ᱵᱟᱢᱲᱮᱭᱟᱜ ᱦᱟᱹᱴᱤᱧ ᱞᱮᱠᱟᱛᱮ ᱟᱵᱚ ᱫᱚ ᱩᱱᱠᱩᱣᱟᱜ ᱫᱚ ᱯᱩᱱᱭᱟ, ᱟᱵᱚ ᱫᱚ ᱚᱱᱟ ᱯᱩᱱᱭᱟ ᱢᱚᱫᱽᱫᱷᱮ ᱨᱮᱦᱚᱸ ᱵᱟᱵᱚᱱ ᱯᱟᱲᱟᱜᱼᱟ᱾ ᱟᱵᱚ ᱫᱚ ᱚᱱᱟ, ᱢᱟᱱᱮ, ᱚᱥᱯᱨᱤᱥᱥᱚ, ᱡᱟᱦᱟᱸ ᱡᱚᱴᱮᱫ ᱵᱟᱝ ᱜᱟᱱᱚᱜ, ᱚᱱᱠᱟᱱ ᱤᱭᱟᱹ ᱨᱮ ᱵᱚᱱ ᱯᱟᱲᱟᱜᱼᱟ᱾ ᱥᱮ ᱢᱟᱱᱮ ᱢᱚᱬᱮ, ᱟᱨ ᱢᱤᱫᱴᱟᱝ ᱠᱚ ᱠᱚᱨᱟᱣᱟ, ᱢᱚᱬᱮ ᱜᱚᱴᱟᱝ ᱨᱮᱠᱚ ᱠᱚᱨᱟᱣᱟ ᱵᱟᱝ? ᱦᱮᱸ, ᱦᱮᱸ, ᱦᱮᱸ᱾ ᱵᱨᱟᱦᱢᱚᱱ, ᱠᱷᱚᱛᱨᱤᱭᱚ, ᱵᱳᱭᱥᱥᱚ, ᱵᱳᱭᱥᱥᱚ, ᱥᱩᱫᱨᱚ᱾ ᱢᱟᱱᱮ ᱥᱩᱫᱨᱚ ᱢᱟ ᱢᱮᱱᱟᱜ ᱠᱚᱜᱮᱭᱟ, ᱟᱵᱚ ᱫᱚ ᱚᱱᱟ ᱥᱩᱫᱨᱚ ᱠᱷᱚᱱ ᱦᱚᱸ ᱟᱨᱚ ᱮᱴᱟᱜ ᱨᱮᱵᱚᱱ ᱧᱩᱨᱩᱜᱼᱟ ᱵᱟᱝ? ᱥᱩᱫᱨᱚ ᱠᱷᱚᱱ ᱦᱚᱸ ᱚᱫᱷᱚᱢ᱾ ᱟᱨᱚ ᱚᱫᱷᱚᱢ ᱵᱟᱝ? ᱦᱮᱸ᱾ ᱦᱮᱸ᱾ ᱟᱫᱚ ᱱᱚᱣᱟ ᱢᱤᱫᱴᱟᱝ ᱵᱮᱯᱟᱨ ᱠᱟᱱᱟ, ᱤᱧ ᱚᱱᱟ ᱱᱤᱭᱮ ᱢᱤᱫᱴᱟᱝ ᱵᱷᱤᱰᱤᱭᱳ ᱦᱚᱸᱧ ᱵᱮᱱᱟᱣ ᱞᱮᱫᱟ᱾ ᱱᱚᱜᱼᱚᱭ ᱡᱮ ᱟᱵᱚ, ᱩᱱᱠᱩ ᱵᱟᱢᱵᱲᱮᱭᱟᱜ ᱵᱚᱥᱥᱚᱛᱟ ᱵᱟᱠᱚ ᱥᱤᱠᱟᱹᱨ ᱟᱠᱟᱫ ᱛᱟᱵᱚᱱᱟ ᱟᱵᱚᱨᱮᱱ ᱦᱚᱲ, ᱟᱵᱚᱨᱮᱱ ᱦᱟᱯᱲᱟᱢ ᱠᱚ ᱥᱮᱫᱟᱭ᱾ ᱢᱟᱱᱮ ᱵᱟᱢᱵᱲᱮ ᱮᱢᱚᱱ ᱜᱮ ᱪᱮᱫ, ᱱᱚᱜᱼᱚᱭ 3% ᱵᱟᱢᱵᱲᱮ, ᱟᱫᱚ ᱱᱚᱜᱼᱚ ᱱᱟ 3% ᱵᱟᱢᱵᱲᱮ ᱡᱮ ᱫᱤᱥᱚᱢ ᱠᱚ ᱪᱟᱞᱟᱣ ᱫᱟ, ᱱᱚᱣᱟ ᱜᱮ ᱱᱟᱦᱟᱜ ᱛᱚ ᱟᱵᱚᱨᱮᱱ ᱦᱚᱲ ᱵᱟᱠᱚ ᱵᱩᱡᱽ ᱫᱟᱲᱮᱭᱟᱜ ᱠᱟᱱᱟ᱾ ᱡᱟᱦᱟᱸᱭ ᱱᱤᱛᱚᱜ ᱱᱚᱜᱼᱚᱭ ᱱᱚᱜᱼᱚ ᱱᱟ ᱠᱚᱠᱚ ᱦᱤᱱᱫᱩ ᱠᱚᱨᱚᱱ ᱨᱮᱱᱟᱜ ᱠᱚ ᱥᱟᱯᱳᱨᱴ ᱮᱫ ᱛᱟᱵᱚᱱᱟ᱾ ᱠᱟᱞᱪᱟᱨ ᱠᱚᱠᱚ ᱟᱫ ᱫᱟ, ᱦᱟᱱᱟ ᱮᱱᱮᱡ ᱥᱮᱨᱮᱧ ᱴᱟᱢᱟᱠ ᱛᱩᱢᱫᱟᱜ ᱛᱮ ᱵᱟᱠᱚ ᱮᱱᱮᱡ ᱥᱮᱨᱮᱧ ᱫᱟ, ᱵᱚᱸᱜᱟ ᱵᱩᱨᱩ ᱱᱤᱭᱮ ᱩᱞᱴᱟᱹ ᱯᱟᱞᱴᱟ ᱠᱚ ᱵᱚᱸᱜᱟ ᱵᱩᱨᱩᱭᱮᱫᱟ᱾ ᱱᱚᱜᱼᱚ ᱱᱟ ᱠᱚᱫᱚ ᱵᱟᱢᱵᱲᱮᱭᱟᱜ ᱜᱮ, ᱦᱟᱱᱠᱩ 3% ᱵᱟᱢᱵᱲᱮᱭᱟᱜ ᱜᱮ ᱯᱞᱮᱱ ᱠᱟᱱᱟ᱾ ᱟᱨ ᱩᱱᱠᱩ ᱚᱱᱮ ᱯᱩᱱᱭᱟ ᱵᱷᱟᱜᱽ ᱨᱮ ᱥᱩᱫᱨᱚ ᱨᱮ ᱚᱱᱟ ᱟᱢᱮ ᱵᱚᱞᱚᱭᱮᱫ ᱢᱮᱭᱟ, ᱚᱱᱟ ᱨᱮᱱᱟᱜ ᱜᱮ ᱢᱤᱫᱴᱟᱝ ᱟᱡᱟᱜ ᱤᱭᱟᱹ ᱠᱟᱱ ᱛᱟᱭᱟ᱾ ᱠᱟᱨᱚᱱ ᱟᱡᱤᱡ ᱵᱚᱸᱜᱟᱢ ᱵᱚᱸᱜᱟ ᱟᱭᱟ, ᱱᱚᱜᱼᱚᱭ ᱥᱚᱨᱚᱥᱚᱛᱤ ᱵᱚᱸᱜᱟ ᱱᱤᱭᱮ ᱟᱵᱚ ᱵᱤᱛᱚᱨᱠᱚ ᱪᱟᱞᱟᱣᱱᱟ ᱟᱹᱰᱤ ᱢᱟᱨᱟᱝ᱾ ᱥᱚᱨᱚᱥᱚᱛᱤ ᱵᱚᱸᱜᱟᱢ ᱵᱚᱸᱜᱟ ᱟᱭᱟ, ᱠᱤᱱᱛᱩ ᱵᱟᱢᱵᱲᱮ ᱛᱮᱢ ᱵᱚᱸᱜᱟ ᱦᱚᱪᱚ ᱦᱩᱭᱩᱜ ᱢᱮᱭᱟ ᱟᱢ ᱫᱚ᱾ ᱟᱨ ᱩᱱᱤ ᱫᱚ ᱟᱡᱤᱡ ᱵᱚᱸᱜᱟ ᱠᱟᱱᱟᱭ, ᱟᱢ ᱵᱟᱢ ᱛᱮᱢ ᱵᱚᱸᱜᱟ ᱠᱮᱫ ᱨᱮᱦᱚᱸ ᱚᱱᱟ ᱵᱚᱸᱜᱟ ᱨᱮᱱᱟᱜ ᱫᱚ ᱠᱳᱱᱳ ᱫᱟᱢ ᱵᱟᱝ ᱛᱟᱦᱮᱱᱟ ᱟᱢᱟᱜ᱾ ᱟᱢ ᱡᱚᱠᱷᱚᱱ ᱜᱮ ᱩᱱᱤᱡ ᱵᱚᱸᱜᱟᱢ ᱦᱟᱛᱟᱣ ᱠᱮᱫᱮᱭᱟ, ᱵᱚᱸᱜᱟ ᱠᱮᱫᱮᱭᱟᱢ, ᱥᱮᱵᱟ ᱠᱮᱫᱮᱭᱟᱢ, ᱚᱱᱟᱜᱮ ᱦᱤᱱᱫᱩ ᱠᱚᱨᱚᱱ ᱠᱟᱱᱟ᱾ ᱟᱫᱚ ᱱᱚᱜᱼᱚ ᱱᱟ ᱡᱤᱱᱤᱥᱴᱟᱜ ᱡᱚᱠᱷᱚᱱ ᱵᱟᱠᱚ ᱵᱩᱡᱽ ᱫᱟᱲᱮᱭᱟᱜ ᱠᱟᱱᱟ ᱟᱵᱚᱨᱮᱱ ᱦᱚᱲ, ᱟᱨ ᱩᱱᱤ 3% ᱦᱚᱲ ᱛᱷᱚᱲᱤ ᱵᱩᱡᱷᱟᱹᱣ ᱫᱟᱲᱮᱭᱟᱜ ᱛᱟᱢᱟᱭ ᱡᱮ 3% ᱵᱟᱢᱵᱲᱮ ᱛᱮ ᱫᱤᱥᱚᱢ ᱠᱚ ᱯᱚᱨᱤᱪᱟᱞᱚᱱᱟᱭᱮᱫᱟ, ᱚᱱᱟ ᱠᱤ ᱵᱩᱡᱽ ᱫᱟᱲᱮᱭᱟᱜᱼᱟ ᱟᱵᱚᱨᱮᱱ ᱥᱟᱫᱷᱟᱨᱚᱱ ᱦᱚᱲ? ᱵᱟᱭ ᱵᱩᱡᱽ ᱫᱟᱲᱮᱭᱟᱜᱼᱟ᱾ ᱟᱫᱚ ᱵᱟᱝ, ᱟᱨ ᱠᱤᱪᱷᱩ, ᱢᱟᱱᱮ, ᱠᱤᱪᱷᱩ ᱠᱚ ᱥᱤᱠᱠᱷᱤᱛᱚ ᱠᱟᱱᱟ ᱵᱚᱴᱷᱮ᱾ ᱦᱮᱸ, ᱩᱱᱠᱩ ᱫᱚ ᱯᱩᱛᱷᱤᱜᱚᱛᱚ ᱵᱤᱫᱽᱫᱟᱹ ᱠᱚ ᱚᱨᱡᱚᱱ ᱠᱟᱫᱟ, ᱚᱱᱟ ᱠᱷᱚᱱ ᱚᱱᱟ ᱥᱤᱠᱠᱷᱟ ᱨᱮᱱᱟᱜ ᱠᱳᱱᱳ ᱫᱟᱢ ᱵᱟᱹᱱᱩᱜᱼᱟ, ᱚᱡᱤᱛ ᱫᱟ᱾ ᱚᱱᱟ ᱫᱚ ᱥᱤᱠᱠᱷᱤᱛᱚ ᱫᱚ ᱵᱟᱠᱚ ᱞᱟᱹᱭᱟ ᱛᱚ᱾ ᱚᱱᱟ ᱥᱤᱠᱠᱷᱤᱛᱚ ᱫᱚ ᱵᱟᱠᱚ ᱢᱮᱱᱟ ᱠᱚ ᱛᱚ᱾ ᱥᱤᱠᱷᱱᱟᱹᱛ ᱡᱟᱦᱟᱸ ᱚᱨᱡᱚᱱᱟᱠᱚ, ᱥᱤᱠᱷᱱᱟᱹᱛ ᱫᱚ ᱥᱚᱢᱟᱡᱽ ᱠᱷᱚᱱ ᱜᱮᱛᱚ ᱚᱨᱡᱚᱱᱚᱜᱼᱟ᱾ ᱟᱵᱚ ᱥᱮᱫᱟᱭ ᱫᱚ ᱚᱞᱚᱜ ᱯᱟᱲᱦᱟᱜ ᱵᱟᱝ ᱛᱟᱦᱮᱸ ᱠᱟᱱᱟ, ᱥᱤᱠᱠᱷᱤᱛᱚ ᱦᱚᱲ ᱵᱟᱠᱚ ᱛᱟᱦᱮᱸ ᱠᱟᱱᱟ ᱠᱤ? ᱡᱚᱛᱚ ᱜᱮᱛᱚ ᱥᱤᱠᱠᱷᱤᱛᱚ ᱠᱟᱱᱟ, ᱵᱩᱡᱽ ᱟᱠᱚ ᱡᱚᱛᱚ ᱠᱤᱪᱷᱩ ᱜᱮ᱾ ᱟᱢ ᱫᱚᱢ ᱰᱟᱠᱛᱟᱨ ᱤᱧᱡᱤᱱᱤᱭᱟᱨ ᱮᱱᱟ, ᱟᱨ ᱱᱚᱛᱮ ᱫᱚ ᱟᱢᱨᱮᱱ ᱟᱭᱳ ᱵᱟᱵᱟ ᱫᱚ ᱥᱚᱢᱟᱡᱽ ᱥᱟᱶᱛᱟ ᱨᱮᱱᱟᱜ ᱪᱮᱫ ᱦᱚᱸ ᱵᱟᱢ ᱵᱩᱡᱟ᱾ ᱦᱮᱸ, ᱵᱟᱝ, ᱟᱫᱚ ᱩᱱᱤ ᱟᱢᱨᱮᱱ ᱟᱭᱳ ᱵᱟᱵᱟ ᱫᱚ ᱟᱫᱚ ᱴᱟᱠᱟ ᱢᱮᱱᱟᱜ ᱛᱟᱢᱟ, ᱵᱟᱢ ᱡᱚᱛᱚᱱ ᱡᱚᱜᱟᱣᱮᱭᱟ, ᱚᱱᱟ ᱵᱨᱤᱫᱽᱫᱷᱟᱥᱨᱚᱢ ᱨᱮ ᱟᱫᱚᱢ ᱤᱫᱤ ᱦᱚᱴᱚ ᱠᱟᱫᱮᱭᱟ᱾ ᱱᱚᱜᱼᱚ ᱱᱟ ᱠᱤ ᱟᱨ ᱥᱤᱠᱠᱷᱤᱛᱚ ᱨᱮᱱᱟᱜ ᱯᱚᱨᱤᱪᱚᱭ ᱦᱩᱭᱩᱜᱼᱟ? ᱥᱚᱢᱟᱡᱽ ᱡᱟᱦᱟᱸ ᱞᱮᱠᱟ ᱥᱤᱠᱷᱱᱟᱹᱛᱟᱭ, ᱚᱱᱟ ᱠᱚᱫᱚ ᱥᱟᱹᱨᱤᱜᱮ ᱡᱩᱫᱤ ᱚᱱᱟ ᱵᱚᱱ ᱪᱤᱱᱛᱟᱹ ᱠᱟᱛᱮ ᱵᱚᱱ ᱧᱮᱞᱟ ᱥᱮ, ᱢᱟᱱᱮ ᱚᱱᱟ ᱨᱮᱱᱟᱜ ᱟᱵᱚ ᱯᱩᱨᱟᱹ ᱮᱠᱫᱚᱢ ᱡᱚᱞ ᱡᱚᱱᱛᱚ ᱢᱮᱫ ᱥᱟᱢᱟᱝ ᱨᱮ ᱚᱱᱟ ᱨᱮᱱᱟᱜ ᱯᱨᱚᱢᱟᱱ ᱠᱚᱵᱚᱱ ᱧᱟᱢᱟ᱾ ᱡᱟᱦᱟᱸ ᱫᱚ ᱢᱤᱫᱴᱟᱝ ᱠᱟᱱᱟ, ᱟᱵᱚ ᱥᱚᱢᱟᱡᱽ ᱡᱟᱦᱟᱸ ᱥᱤᱠᱷᱱᱟᱹᱛ ᱮ ᱮᱢ ᱟᱠᱟᱫ ᱵᱚᱱᱟ, ᱟᱵᱚᱨᱮᱱ ᱥᱟᱱᱛᱟᱲ ᱵᱩᱰᱷᱤ ᱠᱚ ᱥᱮ ᱦᱟᱲᱟᱢ ᱠᱚ ᱠᱚᱠᱚᱭ ᱵᱟᱠᱚ ᱩᱰᱩᱠᱚᱜᱼᱟ, ᱵᱟᱠᱚ ᱠᱚᱭᱟ᱾ ᱮᱠᱫᱚᱢ, ᱮᱠᱫᱚᱢ ᱵᱟᱝ᱾ ᱟᱢ ᱧᱮᱞ ᱢᱮ, ᱵᱷᱤᱠᱟᱨᱤ ᱵᱟᱹᱱᱩᱜ ᱠᱚᱣᱟ, ᱠᱷᱩᱵ ᱠᱚᱢ, ᱢᱤᱫᱴᱟᱝ ᱵᱟᱨᱭᱟ ᱟᱹᱛᱩ ᱦᱚᱭᱛᱳ ᱵᱟᱡᱟᱨ ᱨᱮ᱾ ᱵᱟᱹᱱᱩᱜ ᱠᱚᱣᱟ, ᱵᱟᱹᱱᱩᱜ ᱠᱚᱣᱟ᱾ ᱵᱟᱭ ᱪᱟᱱᱥ ᱮᱢ ᱧᱟᱢ ᱫᱟᱲᱮᱭᱟᱠᱚᱣᱟ, ᱵᱟᱠᱷᱟᱱ ᱵᱟᱹᱱᱩᱜ ᱠᱚᱣᱟ᱾ ᱚᱱᱟ ᱫᱚ ᱱᱤᱛᱚᱜᱟᱜ ᱫᱤᱱ ᱨᱮᱢ ᱧᱟᱢ ᱠᱚᱣᱟ᱾ ᱦᱳᱭ, ᱦᱳᱭ, ᱱᱤᱛᱚᱜ᱾ ᱥᱮᱫᱟᱭ ᱫᱚ ᱵᱟᱠᱚ ᱛᱟᱦᱮᱸ ᱠᱟᱱᱟ᱾ ᱛᱟᱦᱚᱞᱮ ᱚᱱᱟ ᱫᱚ ᱚᱠᱟ ᱠᱷᱚᱱ ᱥᱤᱠᱠᱷᱟ ᱠᱟᱱᱟ? ᱚᱠᱟ ᱠᱷᱚᱱ ᱥᱚᱪᱮᱛᱚᱱ ᱠᱟᱱᱟ? ᱥᱚᱢᱟᱡᱽ ᱨᱮᱱᱟᱜ ᱠᱟᱱᱟ᱾ ᱥᱚᱢᱟᱡᱽ ᱨᱮᱱᱟᱜ ᱠᱟᱱᱟ, ᱦᱮᱸ᱾ ᱛᱟᱦᱞᱮ ᱛᱮᱦᱮᱧ ᱩᱱᱟᱹᱜ ᱥᱤᱠᱠᱷᱤᱛᱚ ᱠᱟᱛᱮ ᱟᱢ ᱧᱮᱞ ᱢᱮ, ᱦᱟᱡᱟᱨ ᱦᱟᱡᱟᱨ ᱜᱮ ᱦᱚᱲ ᱯᱟᱜᱽᱞᱤ ᱯᱟᱜᱽᱞᱟ, ᱦᱟᱡᱟᱨ ᱦᱟᱡᱟᱨ ᱠᱷᱚᱠᱚᱭ ᱠᱚ, ᱯᱟᱜᱽᱞᱤ ᱯᱟᱜᱽᱞᱟ ᱫᱚ ᱵᱟᱝ, ᱚᱱᱟ ᱫᱚ ᱟᱞᱟᱫᱟ ᱠᱟᱱᱟ, ᱵᱚᱦᱚᱜ ᱵᱨᱮᱱᱴᱟᱞ ᱠᱚᱫᱚ᱾ ᱠᱤᱱᱛᱩ ᱦᱟᱡᱟᱨ ᱦᱟᱡᱟᱨ ᱦᱚᱲ ᱥᱮᱪᱪᱷᱟ ᱛᱮ, ᱢᱟᱱᱮ ᱡᱚᱢ ᱵᱟᱠᱚ ᱧᱟᱢ ᱛᱮ ᱠᱷᱚᱠᱚᱭ ᱠᱚ ᱫᱷᱩᱨᱟᱹᱣ ᱠᱟᱱᱟ᱾ ᱪᱮᱫᱟᱜ? ᱚᱠᱚᱭ ᱫᱚ ᱧᱮᱞ ᱢᱮ ᱞᱟᱜᱟ ᱟᱠᱟᱫᱮᱭᱟᱭ, ᱚᱠᱚᱭ ᱫᱚ ᱦᱚᱯᱚᱱ ᱛᱮᱫ ᱵᱟᱭ ᱧᱮᱞᱮ ᱠᱟᱱᱟ, ᱚᱠᱚᱭ ᱫᱚ ᱵᱟᱹᱦᱩ ᱠᱷᱟᱹᱛᱤᱨᱮ ᱟᱡ ᱵᱟᱵᱟᱭ ᱞᱟᱜᱟ ᱟᱠᱟᱫᱮᱭᱟ, ᱟᱡ ᱟᱭᱳᱭ ᱞᱟᱜᱟ ᱟᱠᱟᱫ ᱠᱤᱱᱟ, ᱚᱠᱚᱭ ᱫᱚ ᱵᱨᱤᱫᱽᱫᱷᱟᱥᱨᱚᱢ ᱨᱮ ᱛᱟᱦᱮᱸ ᱠᱟᱱᱟ ᱩᱱᱤ ᱠᱳᱞ ᱜᱤᱰᱤ ᱟᱠᱟᱫ ᱠᱤᱱᱟᱭ᱾ ᱱᱚᱜᱼᱚ ᱱᱚᱝᱠᱟ ᱪᱟᱞᱟᱜ ᱠᱟᱱᱟ᱾ ᱛᱟᱦᱞᱮ ᱚᱱᱟ ᱫᱚ ᱥᱤᱠᱠᱷᱟ ᱠᱟᱱᱟ ᱠᱤ? ᱟᱥᱚᱞᱮ ᱱᱚᱣᱟ ᱫᱚ ᱥᱤᱠᱠᱷᱟ ᱥᱚᱸᱜᱮ ᱫᱚ ᱵᱟᱝ ᱛᱩᱞᱚᱱᱟ᱾ ᱱᱚᱜᱼᱚᱭ ᱡᱮ ᱯᱟᱹᱦᱤᱞ ᱟᱵᱚ ᱡᱩᱫᱤ ᱚᱱᱟ ᱡᱤᱱᱤᱥ ᱜᱮ ᱡᱩᱫᱤ ᱫᱟᱹᱲᱤ ᱯᱟᱞᱟ ᱨᱮᱵᱚᱱ ᱞᱟᱫᱮᱭᱟ, ᱱᱤᱛᱚᱜᱟᱜ ᱥᱳᱥᱟᱭᱴᱤ ᱯᱞᱟᱥ ᱯᱟᱹᱦᱤᱞ ᱦᱟᱯᱲᱟᱢ ᱠᱚᱣᱟᱜ ᱥᱳᱥᱟᱭᱴᱤ, ᱟᱹᱰᱤ ᱟᱠᱟᱥ ᱯᱟᱛᱟᱞ ᱯᱷᱟᱨᱟᱠᱚᱜᱼᱟ᱾ ᱯᱟᱹᱦᱤᱞ ᱥᱳᱥᱟᱭᱴᱤ ᱨᱮᱱ ᱟᱵᱚ ᱢᱟᱨᱮ ᱟᱹᱜᱤᱞ ᱦᱟᱯᱲᱟᱢ ᱠᱚ ᱡᱟᱦᱟᱸ ᱩᱱᱠᱩ ᱫᱚ ᱚᱞᱚᱜ ᱯᱟᱲᱦᱟᱜ ᱵᱟᱠᱚ ᱵᱟᱲᱟᱭ ᱛᱟᱦᱮᱸᱫ, ᱮᱱᱛᱮ ᱨᱮᱦᱚᱸ ᱧᱮᱞ ᱢᱮ ᱟᱵᱚ ᱩᱱᱠᱩᱣᱟᱜ ᱡᱟᱦᱟᱸ ᱱᱤᱛᱚᱜ ᱨᱮᱦᱮᱫ ᱠᱚᱵᱚᱱ ᱧᱟᱢ ᱮᱫᱟ, ᱡᱟᱦᱟᱸ ᱱᱤᱛᱚᱜ ᱦᱚᱸ ᱚᱥᱛᱤᱛᱛᱚ ᱵᱟᱧᱪᱟᱣ ᱢᱮᱱᱟᱜ ᱜᱮᱭᱟ ᱩᱱᱠᱩᱣᱟᱜ ᱚᱱᱟ ᱥᱚᱢᱟᱡᱽ ᱛᱚᱞ ᱫᱚᱦᱚ ᱨᱮᱱᱟᱜ ᱱᱤᱭᱚᱢ ᱠᱚ, ᱥᱤᱠᱠᱷᱤᱛᱚ ᱥᱚᱢᱟᱡᱽ ᱚᱱᱟ ᱵᱟᱠᱚ ᱫᱟᱲᱮᱭᱟᱜ ᱠᱟᱱᱟ, ᱱᱤᱛᱚᱜ ᱨᱮᱱ ᱥᱚᱢᱟᱡᱽ ᱚᱱᱟ ᱵᱟᱠᱚ ᱫᱟᱲᱮᱭᱟᱜ ᱠᱟᱱᱟ᱾ ᱚᱛᱷᱚᱪᱚ ᱧᱮᱞ ᱢᱮ ᱛᱤᱱᱟᱹᱜ ᱜᱟᱹᱦᱤᱨᱟ, ᱛᱤᱱᱟᱹᱜ ᱢᱟᱹᱦᱤᱨᱟ, ᱛᱤᱱᱟᱹᱜ ᱨᱤᱞᱟᱹᱢᱟᱞᱟᱣᱟ ᱩᱱᱠᱩᱣᱟᱜ ᱛᱚᱞ᱾ ᱩᱱᱠᱩ ᱛᱚ ᱟᱨ ᱚᱞᱚᱜ ᱯᱟᱲᱦᱟᱜ ᱫᱚ ᱵᱟᱠᱚ ᱵᱟᱲᱟᱭᱮᱫ ᱛᱟᱦᱮᱸᱫ, ᱛᱟᱦᱞᱮ ᱪᱤᱠᱟᱹ ᱛᱮᱠᱚ ᱵᱮᱱᱟᱣ ᱫᱟᱲᱮᱭᱟᱜ ᱛᱟᱦᱮᱸᱫ ᱱᱚᱣᱟ ᱠᱚ ᱡᱤᱱᱤᱥ? ᱥᱚᱪᱮᱛᱚᱱ ᱦᱚᱲ ᱠᱚ ᱛᱟᱦᱮᱸ ᱠᱟᱱᱟ, ᱥᱤᱠᱷᱱᱟᱹᱛ ᱦᱚᱲ ᱠᱚ ᱛᱟᱦᱮᱸ ᱦᱚᱲ ᱠᱚ ᱛᱟᱦᱮᱸ ᱠᱟᱱᱟ᱾ ᱟᱨ ᱛᱤᱱᱟᱹᱜ ᱜᱟᱱ ᱠᱟᱛᱷᱟ ᱠᱚᱠᱚ ᱨᱚᱲᱮᱫ ᱛᱟᱦᱮᱸᱫ, ᱡᱚᱛᱚ ᱢᱟᱱᱮ ᱞᱮᱠᱷᱚᱠ ᱚᱱᱚᱞᱤᱭᱟᱹ ᱠᱚ ᱡᱟᱦᱟᱸ ᱵᱟᱠᱚ ᱚᱞ ᱫᱟᱲᱮᱭᱟᱜᱼᱟ ᱱᱤᱛᱚᱜ ᱨᱮᱱ, ᱚᱱᱟ ᱨᱮᱱᱟᱜ 10 ᱜᱩᱱ ᱩᱱᱠᱩᱣᱟᱜ ᱫᱷᱟᱨ ᱠᱟᱛᱮ ᱱᱤᱛᱚᱜ ᱦᱚᱸᱵᱚᱱ ᱨᱚᱲ ᱜᱮᱭᱟ᱾ ᱠᱟᱛᱷᱟ ᱠᱟᱛᱷᱟ ᱛᱮ ᱩᱱᱠᱩᱣᱟᱜ ᱠᱟᱛᱷᱟ ᱵᱚᱱ ᱨᱚᱲ ᱜᱮᱭᱟ ᱱᱤᱛᱚᱜ᱾ ᱦᱮᱸ, ᱚᱛᱷᱚᱪᱚ ᱩᱱᱠᱩ ᱩᱱ ᱛᱚ ᱚᱞᱚᱜ ᱯᱟᱲᱦᱟᱜ ᱢᱟ ᱵᱟᱝ ᱛᱟᱦᱮᱸ ᱠᱟᱱ᱾ ᱛᱟᱦᱞᱮ ᱩᱱᱠᱩ ᱫᱚ ᱟᱨ ᱚᱞᱚᱜ ᱯᱟᱲᱦᱟᱜ ᱦᱚᱲ ᱫᱚ ᱵᱟᱠᱚ ᱛᱟᱦᱮᱸ ᱠᱟᱱᱟ, ᱮᱱᱛᱮ ᱨᱮᱦᱚᱸ ᱪᱤᱠᱟᱹᱛᱮ ᱛᱟᱦᱞᱮ ᱵᱚᱱ ᱧᱟᱢ ᱠᱮᱫᱟ? ᱛᱟᱨ ᱢᱟᱱᱮ ᱮᱭ ᱱᱚᱭ ᱡᱮ ᱟᱢ ᱰᱟᱠᱛᱟᱨ ᱞᱮᱱᱠᱷᱟᱡ ᱜᱮᱢ ᱥᱮ ᱤᱧᱡᱤᱱᱤᱭᱟᱨ ᱞᱮᱱᱠᱷᱟᱡ ᱜᱮᱢ ᱟᱢ ᱫᱚ ᱵᱤᱥᱟᱞ ᱜᱮᱭᱟᱱ ᱨᱮᱱ ᱚᱫᱷᱤᱠᱟᱨᱤᱢ ᱦᱩᱭᱱᱟ, ᱱᱚᱝᱠᱟ ᱫᱚ ᱵᱟᱝ ᱠᱟᱱᱟ᱾ ᱥᱟᱢᱟᱡᱤᱠ ᱥᱤᱠᱠᱷᱟ ᱢᱮᱱᱛᱮ ᱢᱤᱫᱴᱟᱝ ᱥᱤᱠᱠᱷᱟ ᱢᱮᱱᱟᱜᱼᱟ᱾ ᱚᱱᱟ ᱥᱤᱠᱠᱷᱟ ᱞᱟᱦᱟᱛᱮ ᱚᱨᱡᱚᱱ ᱦᱩᱭᱩᱜᱼᱟ᱾